ᱯᱟᱠᱩᱲᱤᱭᱟ ᱢᱚᱦᱮᱥᱯᱩᱨ, ᱡᱷᱟᱲᱠᱷᱚᱸᱰ ᱨᱮᱱᱟᱜ ᱯᱟᱠᱩᱲᱤᱭᱟ ᱢᱚᱦᱮᱥᱯᱩᱨ, ᱟᱨ ᱱᱚᱛᱮ ᱢᱚᱦᱮᱥᱯᱩᱨ, ᱢᱚᱨᱟᱨᱚᱭ, ᱱᱚᱞᱦᱟᱴᱤ, ᱨᱟᱢᱯᱩᱨᱦᱟᱴ᱾ ᱱᱤᱭᱟᱹ ᱠᱚᱫᱚ ᱤᱧ ᱠᱚ ᱧᱮᱞ ᱞᱤᱧ ᱠᱷᱟᱱ ᱜᱮ ᱥᱮᱨᱢᱟ ᱟᱲᱟᱝ ᱫᱚᱠᱚ ᱢᱮᱱ ᱜᱮᱭᱟ᱾ ᱛᱚᱵᱮ ᱠᱷᱟᱱ ᱱᱚᱜᱼᱚᱭ ᱡᱮ ᱟᱢ ᱥᱮᱨᱢᱟ ᱟᱲᱟᱝ ᱮᱢ ᱞᱟᱹᱭᱮᱫ ᱠᱟᱱᱟ, ᱱᱚᱣᱟ ᱫᱚ ᱦᱚᱲ ᱠᱚᱣᱟᱜ ᱮᱢᱟᱜ ᱵᱟᱦᱱᱟ ᱧᱩᱛᱩᱢ ᱠᱟᱱᱟ᱾ ᱵᱟᱦᱱᱟ ᱧᱩᱛᱩᱢ ᱠᱟᱱ ᱛᱤᱧᱟᱹ᱾ ᱱᱚᱜᱼᱚᱭ ᱡᱮ ᱟᱨᱦᱚᱸ ᱵᱟᱦᱱᱟ ᱧᱩᱛᱩᱢ ᱟᱢ ᱠᱚ ᱮᱢᱟᱫ ᱢᱮᱭᱟ ᱥᱮ ᱠᱚ ᱪᱷᱟᱹᱴᱭᱟᱹᱨ ᱠᱮᱫ, ᱡᱚᱛᱚ ᱡᱟᱭᱜᱟ ᱨᱮᱜᱮ ᱟᱢ ᱥᱮᱨᱢᱟ ᱟᱲᱟᱝ ᱢᱮᱱᱛᱮ ᱠᱚ ᱩᱨᱩᱢᱮᱫ ᱢᱮᱭᱟ, ᱚᱱᱟ ᱚᱠᱛᱮ ᱨᱮᱠᱚ ᱩᱨᱩᱢᱮᱫ ᱢᱮ ᱛᱟᱦᱮᱸ ᱠᱟᱱᱟ ᱥᱮ ᱱᱤᱛᱚᱜ ᱦᱚᱸᱠᱚ ᱩᱨᱩᱢᱮᱫ ᱢᱮ ᱠᱟᱱ ᱜᱮᱭᱟ? ᱟᱨ ᱛᱤᱱᱟᱹᱜ ᱫᱤᱱ ᱵᱟᱧᱪᱟᱣ ᱮᱢ ᱛᱟᱦᱮᱱᱟ ᱟᱢ, ᱥᱮ ᱟᱵᱚ ᱫᱚ ᱪᱮᱫ ᱠᱟᱱᱟ, ᱱᱚᱣᱟ ᱫᱷᱟᱹᱨᱛᱤ ᱨᱮᱵᱚᱱ ᱦᱤᱡᱩᱜ ᱠᱟᱱᱟ, ᱟᱵᱚᱣᱟᱜ ᱡᱟᱦᱟᱸ ᱩᱯᱨᱩᱢ ᱵᱚᱱ ᱫᱚᱦᱚ ᱦᱚᱴᱚ ᱠᱟᱜ ᱠᱟᱱᱟ, ᱱᱚᱣᱟ ᱜᱮ ᱟᱹᱰᱤ ᱢᱟᱨᱟᱝ ᱩᱯᱨᱩᱢ ᱠᱟᱱᱟ᱾ ᱛᱚ ᱛᱤᱱᱨᱮ ᱱᱚᱜᱼᱚᱭ ᱡᱮ ᱟᱢᱟᱜ ᱢᱤᱫ ᱧᱩᱛᱩᱢ ᱢᱮᱱᱟᱜ ᱛᱟᱢᱟ ᱫᱮᱵᱤᱞᱟᱞ ᱥᱚᱨᱮᱱ, ᱢᱮᱱᱠᱷᱟᱱ ᱟᱨᱦᱚᱸ ᱢᱤᱫᱴᱮᱡ ᱧᱩᱛᱩᱢ ᱟᱢᱮᱢ ᱧᱟᱢᱮᱫ ᱠᱟᱱᱟ, ᱩᱱ ᱡᱚᱠᱷᱟᱡ ᱟᱢᱟᱜ ᱟᱹᱱᱟᱹᱭᱠᱟᱹᱣ ᱚᱠᱟ ᱞᱮᱠᱟ ᱛᱟᱦᱮᱸ ᱠᱟᱱᱟ? ᱦᱮᱸ, ᱛᱚ ᱚᱱᱟ ᱫᱚ ᱨᱟᱹᱥᱠᱟᱹ ᱨᱮᱱᱟᱜ ᱵᱮᱯᱟᱨ ᱠᱟᱱᱟ, ᱟᱹᱰᱤ ᱢᱟᱨᱟᱝ ᱨᱟᱹᱥᱠᱟᱹ᱾ ᱚᱱᱟ ᱫᱚ ᱟᱹᱰᱤ ᱢᱟᱨᱟᱝ ᱨᱟᱹᱥᱠᱟᱹ ᱨᱮᱱᱟᱜ ᱵᱮᱯᱟᱨ ᱠᱟᱱᱟ᱾ ᱚᱱᱟ ᱤᱭᱟᱹ ᱠᱚ ᱤᱭᱟᱹ ᱠᱟᱫᱟ, ᱢᱟᱭᱤᱠ ᱛᱮ ᱦᱟᱸᱰᱮ ᱠᱚ ᱞᱟᱹᱭᱟ, ᱡᱮᱢᱚᱱ ᱚᱸᱰᱮ ᱢᱟᱨᱟᱝ ᱯᱮᱲᱟ ᱢᱮᱱᱛᱮ ᱠᱚ ᱞᱮᱠᱷᱟ ᱠᱤᱫᱤᱧᱟ ᱛᱟᱞᱣᱟ, ᱢᱤᱫᱴᱮᱱ ᱟᱹᱫᱤᱵᱟᱹᱥᱤ ᱥᱚᱢᱟᱡᱽ ᱥᱩᱫᱷᱟᱹᱨ ᱵᱟᱝ ᱫᱚ ᱪᱮᱫ ᱢᱮᱱᱟᱜ ᱛᱟᱠᱚᱣᱟ ᱢᱤᱫᱴᱮᱱ ᱜᱟᱶᱛᱟ, ᱚᱸᱰᱮ ᱠᱚ ᱢᱤᱫ ᱫᱚᱢ ᱠᱚ ᱱᱮᱣᱛᱟ ᱠᱤᱫᱤᱧᱟ᱾ ᱟᱨ ᱥᱮᱨᱢᱟ ᱟᱲᱟᱝ ᱚᱢᱚᱠ ᱤᱧᱟᱹᱜ ᱧᱩᱛᱩᱢ ᱧᱩᱢ ᱠᱟᱛᱮ ᱠᱚ ᱤᱭᱟᱹ ᱠᱮᱫᱟ, ᱟᱨ ᱵᱟᱦᱟ ᱢᱟᱞᱟ ᱦᱚᱨᱚᱜ ᱠᱟᱛᱮ ᱠᱚ ᱟᱛᱟᱝ ᱫᱟᱨᱟᱢᱤᱧ᱾ ᱚᱠᱟᱴᱟᱜ ᱛᱮ ᱥᱤᱵᱩ ᱥᱚᱨᱮᱱ ᱢᱟᱞᱟᱭ ᱧᱟᱢᱮᱫ, ᱤᱧ ᱦᱚᱸ ᱩᱱᱤ ᱥᱟᱶᱛᱮᱧ ᱧᱟᱢᱮᱫ ᱠᱟᱱᱟ ᱢᱟᱞᱟ᱾ ᱟᱫᱚ ᱱᱚᱣᱟ ᱫᱚ ᱠᱚᱢ ᱜᱚᱨᱚᱵᱽ ᱨᱮᱱᱟᱜ ᱵᱤᱥᱚᱭ ᱠᱟᱱ ᱛᱤᱧᱟᱹ, ᱟᱹᱰᱤ ᱢᱟᱨᱟᱝ᱾ ᱢᱮᱱᱠᱷᱟᱱ ᱱᱚᱣᱟ ᱢᱟ ᱚᱱᱮ ᱞᱟᱹᱭ ᱠᱮᱫᱟᱢ ᱡᱮ ᱛᱤᱱᱨᱮ ᱱᱚᱰᱮ ᱵᱳᱞᱯᱩᱨ ᱥᱟᱱᱛᱤᱱᱤᱠᱮᱛᱚᱱ ᱨᱮ ᱛᱤᱱᱨᱮ ᱚᱱᱟ ᱠᱨᱤᱥᱤ ᱠᱚᱛᱷᱟᱨ ᱟᱥᱚᱨ, ᱚᱸᱰᱮ ᱠᱷᱚᱱ ᱚᱱᱟ ᱯᱨᱳᱜᱨᱟᱢ ᱨᱮ ᱤᱭᱟᱹ ᱠᱟᱛᱮ ᱚᱱᱟ ᱨᱮᱠᱚᱨᱰ ᱤᱫᱤ ᱠᱮᱫ ᱛᱟᱢᱟ ᱠᱚ, ᱚᱱᱟ ᱫᱚ ᱯᱟᱹᱦᱤᱞ ᱞᱮᱠᱟᱛᱮ ᱟᱢᱟᱜ ᱩᱪᱷᱟᱹᱱ ᱥᱚᱫᱚᱨ ᱞᱮᱱᱟ᱾ ᱢᱮᱱᱠᱷᱟᱱ ᱛᱤᱱᱨᱮ ᱫᱷᱟᱨᱟᱵᱟᱦᱤᱠ ᱵᱷᱟᱵᱮ ᱟᱠᱟᱥᱵᱟᱱᱤ ᱠᱳᱞᱠᱟᱛᱟ ᱠᱷᱚᱱ ᱥᱮᱨᱮᱧ ᱠᱚ ᱩᱪᱷᱟᱹᱱ ᱥᱚᱫᱚᱨᱚᱜ ᱠᱟᱱ ᱛᱟᱢᱟ, ᱚᱱᱟ ᱫᱚ ᱚᱠᱟ ᱞᱮᱠᱟᱨᱮ ᱚᱱᱟ ᱯᱟᱹᱣᱲᱤ ᱫᱚᱢ ᱞᱟᱦᱟ ᱞᱮᱫᱟ? ᱚᱱᱟ ᱫᱚ ᱚᱱᱟ ᱯᱷᱚᱨᱢ ᱦᱮᱡ ᱮᱱᱟ, ᱯᱷᱚᱨᱢ ᱯᱷᱤᱞᱟᱯ ᱠᱮᱫᱟ, ᱚᱰᱤᱥᱚᱱ ᱨᱮᱧ ᱫᱩᱲᱩᱵ ᱮᱱᱟ, ᱯᱚᱨᱤᱠᱠᱷᱟ ᱨᱮᱧ ᱫᱩᱲᱩᱵ ᱮᱱᱟ, ᱯᱚᱨᱤᱠᱠᱷᱟ ᱨᱮᱧ ᱯᱟᱥ ᱠᱮᱫᱟ᱾ ᱩᱱ ᱫᱚ 1977 9 ᱟᱜᱚᱥᱴ ᱫᱤᱱ ᱛᱟᱦᱮᱸ ᱠᱟᱱᱟ᱾ ᱟᱠᱟᱥᱵᱟᱱᱤ ᱠᱳᱞᱠᱟᱛᱟ ᱨᱮ ᱛᱤᱱᱨᱮ ᱟᱢᱟᱜ ᱯᱟᱹᱦᱤᱞ ᱚᱱᱮ ᱯᱷᱚᱨᱢ ᱯᱷᱤᱞᱟᱯ ᱠᱟᱛᱮᱫ ᱢᱟ ᱚᱰᱤᱥᱚᱱ ᱦᱩᱭᱮᱱ ᱛᱟᱢᱟ, ᱚᱱᱟ ᱚᱰᱤᱥᱚᱱ ᱚᱠᱛᱮ ᱨᱮ, ᱚᱱᱟ ᱵᱤᱫᱟᱹᱞ ᱨᱮ ᱚᱱᱟ ᱚᱰᱤᱥᱚᱱ ᱨᱮᱭᱟᱜ ᱫᱷᱟᱨᱟ ᱫᱚ ᱚᱠᱟ ᱞᱮᱠᱟ ᱛᱟᱦᱮᱸ ᱠᱟᱱᱟ? ᱩᱱ ᱡᱚᱠᱷᱚᱱ ᱫᱚ ᱯᱨᱚᱥᱱᱚ ᱠᱚ ᱥᱟᱥᱟᱵ ᱠᱟᱱ ᱛᱟᱦᱮᱱᱟ, ᱯᱚᱨᱤᱠᱠᱷᱚᱠ ᱠᱚ ᱛᱟᱦᱮᱸ ᱠᱟᱱᱟ, ᱵᱤᱪᱟᱹᱨ ᱦᱚᱲ ᱠᱚ ᱛᱟᱦᱮᱸ ᱠᱟᱱᱟ᱾ ᱟᱢ ᱠᱚ ᱠᱩᱞᱤ ᱢᱮᱭᱟ, ᱟᱢ ᱱᱚᱣᱟ ᱥᱮᱨᱮᱧ ᱥᱮᱨᱮᱧ ᱢᱮ ᱢᱟ᱾ ᱩᱱᱠᱩ ᱠᱚ ᱯᱨᱚᱥᱱᱚ ᱠᱟᱫᱟ, ᱚᱱᱟ ᱥᱮᱨᱮᱧ ᱛᱮᱜᱮ ᱩᱛᱛᱚᱨ ᱦᱩᱭᱩᱜᱼᱟ᱾ ᱯᱨᱚᱥᱱᱚ ᱠᱚᱨᱛᱟ ᱠᱚ ᱛᱟᱦᱮᱸ ᱠᱟᱱᱟ᱾ ᱩᱱ ᱡᱚᱠᱷᱮᱡ ᱩᱱᱠᱩ ᱠᱚ ᱢᱮᱱᱟᱜ ᱠᱚᱣᱟ, ᱟᱵᱚᱨᱮᱱ ᱯᱨᱚᱰᱭᱩᱥᱟᱨ ᱛᱚᱠᱷᱚᱱ ᱡᱚᱫᱩᱱᱟᱛᱷ ᱴᱩᱰᱩ, ᱵᱟᱹᱱᱩᱭᱟ ᱱᱤᱛ ᱫᱚ, ᱩᱱᱤᱜᱮ ᱯᱨᱚᱛᱷᱚᱢᱮ ᱦᱟᱛᱟᱣ ᱞᱮᱫ ᱛᱤᱧᱟᱹ᱾ ᱟᱪᱪᱷᱟ, ᱟᱠᱟᱥᱵᱟᱱᱤ ᱠᱳᱞᱠᱟᱛᱟ ᱨᱮ ᱛᱤᱱᱨᱮ ᱱᱚᱣᱟ ᱫᱷᱟᱨᱟᱵᱟᱦᱤᱠ ᱵᱷᱟᱵᱮ ᱟᱢᱮᱢ ᱥᱮᱨᱮᱧ ᱤᱫᱤ ᱠᱮᱫᱟ, ᱚᱱᱟ ᱫᱤᱱ ᱦᱤᱥᱟᱹᱵ ᱛᱮ ᱱᱚᱣᱟ, ᱚᱱᱟ ᱠᱨᱤᱥᱤ ᱠᱚᱛᱷᱟᱨ ᱟᱥᱚᱨ ᱠᱷᱚᱱ ᱡᱟᱦᱟᱸ ᱩᱪᱷᱟᱹᱱ ᱥᱚᱫᱚᱨ ᱞᱮᱱ, ᱚᱱᱟ ᱵᱟᱫ ᱠᱟᱛᱮ ᱛᱤᱱᱨᱮ ᱟᱢ ᱫᱚ ᱟᱠᱟᱥᱵᱟᱱᱤ ᱨᱮᱱ ᱢᱤᱫᱴᱮᱡ ᱥᱮᱨᱮᱧ ᱨᱩᱥᱤᱠᱟ ᱦᱤᱥᱟᱹᱵ ᱛᱮ ᱟᱢᱮᱢ ᱡᱚᱭᱮᱱ ᱠᱮᱫᱟ, ᱚᱱᱟ ᱡᱚᱭᱮᱱ ᱦᱤᱞᱳᱜ, ᱢᱚᱛᱞᱚᱵ, ᱯᱟᱹᱦᱤᱞ ᱥᱮᱨᱮᱧ ᱛᱤᱱᱨᱮ ᱩᱪᱷᱟᱹᱱ ᱮᱱᱟ, ᱚᱱᱟ ᱥᱮᱨᱮᱧ ᱮᱢ ᱫᱤᱥᱟᱹᱭᱮᱫᱟ? ᱡᱩᱫᱤᱢ ᱫᱤᱥᱟᱹ ᱞᱮᱠᱷᱟᱡ ᱱᱟᱥᱮᱭᱟᱜ ᱡᱩᱫᱤ ᱚᱱᱟ ᱫᱚ ᱟᱜᱚᱥᱴ ᱢᱟᱥ ᱨᱮᱱᱟᱜ, ᱚᱱᱟ ᱯᱩᱸᱡᱤ ᱵᱟᱝ ᱛᱟᱦᱮᱸ ᱠᱟᱱᱟ ᱩᱱ ᱡᱚᱠᱷᱚᱱ ᱫᱚ᱾ ᱟᱫᱚ ᱩᱱᱠᱩ ᱯᱨᱚᱰᱭᱩᱥᱟᱨ, ᱩᱱᱤ ᱡᱚᱫᱩᱱᱟᱛᱷ ᱴᱩᱰᱩᱭ ᱢᱮᱱᱫᱟ, "ᱢᱩᱨᱟᱹᱭ ᱨᱮ ᱫᱟᱸᱥᱟᱭ ᱥᱮᱨᱮᱧ ᱵᱟᱹᱱᱩᱜᱼᱟ, ᱢᱩᱨᱟᱹᱭ ᱨᱮ ᱫᱟᱸᱥᱟᱭ ᱥᱮᱨᱮᱧ ᱵᱟᱹᱱᱩᱜᱼᱟ, ᱟᱫᱚ ᱚᱱᱟ ᱫᱟᱸᱥᱟᱭ ᱥᱮᱨᱮᱧ ᱜᱮᱢ ᱥᱮᱨᱮᱧ ᱞᱮᱠᱷᱟᱱ ᱟᱹᱰᱤ ᱟᱸᱴ ᱵᱚᱜᱮᱜᱼᱟ᱾ ᱟᱫᱚ ᱯᱩᱸᱡᱤ ᱨᱮ ᱢᱮᱱᱟᱜ ᱛᱟᱢᱟ ᱥᱮ ᱵᱟᱝ?" ᱟᱫᱚᱧ ᱢᱮᱛᱟᱭ ᱠᱟᱱᱟ, "ᱤᱧ ᱫᱚ ᱚᱞ ᱵᱮᱞ ᱫᱚ ᱵᱟᱹᱱᱩᱜᱼᱟ, ᱤᱧ ᱫᱚᱧ ᱥᱮᱨᱮᱧ ᱦᱚᱲ ᱠᱟᱱᱟ, ᱥᱮᱨᱮᱧ ᱠᱟᱹᱨᱤᱜᱚᱞ ᱠᱟᱹᱱᱟᱹᱧ᱾ ᱡᱟᱦᱟᱸᱭ ᱫᱚ ᱯᱩᱛᱷᱤ ᱯᱚᱛᱚᱵ ᱛᱮᱠᱚ ᱚᱞ ᱠᱟᱛᱮ ᱠᱚ ᱤᱫᱤᱭᱟ, ᱤᱧ ᱫᱚ ᱢᱮᱱᱠᱷᱟᱱ ᱵᱤᱱ ᱚᱞ ᱛᱮᱜᱮᱧ ᱪᱟᱞᱟᱜᱼᱟ᱾ ᱤᱧ ᱫᱚ ᱥᱚᱸᱜᱮ ᱨᱮᱜᱮ ᱢᱮᱱᱟᱹᱧ, ᱤᱧ ᱪᱟᱞᱟᱣ ᱞᱮᱱᱠᱷᱟᱱ ᱥᱮᱨᱮᱧ ᱦᱚᱸ ᱪᱟᱞᱟᱣ ᱮᱱᱟ᱾ ᱤᱧ ᱪᱟᱞᱟᱣ ᱞᱮᱱᱠᱷᱟᱱ ᱜᱮ ᱛᱩᱢᱫᱟᱜ ᱤᱧ ᱧᱟᱢ ᱞᱮᱠᱷᱟᱱ ᱚᱱᱟ ᱦᱚᱸᱧ ᱨᱩ ᱫᱟᱲᱮᱭᱟᱜ ᱜᱮᱭᱟ, ᱛᱤᱨᱭᱳ ᱧᱟᱢ ᱞᱮᱠᱷᱟᱱ ᱛᱤᱨᱭᱳ ᱦᱚᱸᱧ ᱚᱨᱚᱝ ᱫᱟᱲᱮᱭᱟᱜ ᱜᱮᱭᱟ᱾ ᱟᱨ ᱥᱮᱨᱮᱧ ᱫᱚ ᱤᱧᱟᱹᱜ ᱦᱚᱲᱢᱚ ᱨᱮᱜᱮ ᱢᱮᱱᱟᱜᱼᱟ, ᱱᱤᱛ ᱦᱚᱸ ᱢᱮᱱᱟᱜ ᱜᱮᱭᱟ᱾ ᱛᱟᱦᱞᱮ ᱢᱟ ᱛᱮᱦᱮᱧ ᱜᱮᱞᱮ ᱨᱮᱠᱚᱨᱰᱤᱝᱟ᱾" ᱟᱫᱚ ᱚᱱᱮ ᱫᱟᱸᱥᱟᱭ ᱥᱮᱨᱮᱧ ᱠᱚ ᱯᱨᱚᱛᱷᱚᱢᱮ ᱡᱚᱫᱩᱱᱟᱛᱷ ᱴᱩᱰᱩ ᱜᱮᱭ ᱨᱮᱠᱚᱨᱰ ᱞᱮᱫ ᱛᱤᱧᱟ᱾ ᱚᱱᱟ ᱥᱮᱨᱮᱧ ᱢᱤᱫ ᱞᱟᱭᱤᱱ ᱤᱧ ᱫᱤᱥᱟᱹᱭᱮᱫᱟ᱾ ᱟᱪᱪᱷᱟ, ᱢᱟ, ᱫᱟᱸᱥᱟᱭ ᱥᱮᱨᱮᱧ᱾ ᱦᱮᱸ, ᱟᱪᱪᱷᱟ, ᱢᱤᱫ ᱞᱟᱭᱤᱱ᱾ ᱦᱮᱸ, ᱢᱤᱫ ᱞᱟᱭᱤᱱ ᱢᱟ ᱥᱮᱨᱮᱧ ᱛᱟᱵᱚᱱ ᱢᱮ ᱢᱟᱥᱮ᱾ ᱩᱨᱩᱱᱤ ᱵᱤᱨ ᱨᱮ ᱱᱚᱱᱟ ᱡᱟᱦᱮᱨ ᱛᱟᱞᱟᱨᱮ, ᱩᱨᱩᱱᱤ ᱵᱤᱨ ᱨᱮ ᱱᱚᱱᱟ ᱡᱟᱦᱮᱨ ᱛᱟᱞᱟᱨᱮ, ᱦᱳ ᱜᱨᱩᱦᱚ ᱫᱚ ᱚᱠᱚᱭᱮ ᱯᱩᱡᱟᱹᱭᱟ, ᱦᱳ ᱜᱨᱩᱦᱚ ᱫᱚ ᱚᱠᱚᱭᱮ ᱫᱮᱣᱟ ᱥᱮᱣᱟᱭᱟ᱾ ᱱᱚᱣᱟ ᱥᱮᱨᱮᱧ ᱥᱮᱨᱮᱧ ᱮᱫᱟ᱾ ᱟᱪᱪᱷᱟ, ᱟᱪᱪᱷᱟ᱾ ᱥᱟᱹᱨᱤᱜᱮ ᱟᱵᱚ ᱢᱤᱫᱴᱮᱡ ᱥᱟᱶᱛᱟ ᱨᱮ ᱡᱟᱦᱟᱸ ᱢᱮᱱᱟᱜ ᱛᱟᱵᱚᱱᱟ, ᱚᱱᱟ ᱦᱚᱸ ᱥᱮᱨᱮᱧ ᱨᱮᱢᱟ ᱢᱮᱱᱟᱜ ᱜᱮᱭᱟ ᱠᱟᱛᱷᱟ ᱢᱟ, ᱢᱮᱱᱠᱷᱟᱱ ᱚᱱᱟ ᱫᱚ ᱠᱟᱛᱷᱟ ᱛᱮᱜᱮ ᱱᱟᱦᱟᱜ ᱤᱧ ᱵᱟᱠᱷᱮᱬ ᱮᱫᱟ ᱡᱮ ᱛᱩᱢᱫᱟᱜ ᱴᱟᱢᱟᱠ ᱨᱮᱫᱚ ᱪᱮᱫ ᱪᱚ ᱢᱮᱱᱟᱜ, ᱪᱮᱫ ᱪᱚ ᱵᱟᱹᱱᱩᱜ, ᱦᱟᱢᱟᱞ ᱛᱟᱦᱮᱱ ᱨᱮᱦᱚᱸ ᱜᱚᱜᱚᱜ ᱥᱟᱱᱟ᱾ ᱴᱷᱤᱠ ᱚᱱᱠᱟ ᱞᱮᱠᱟᱜᱮ ᱱᱟᱪᱚᱱᱤᱭᱟᱹ ᱠᱚᱦᱚᱸ, ᱡᱟᱦᱟᱸᱭ ᱫᱚ ᱮᱠᱫᱚᱢ ᱱᱟᱪᱚᱱᱤᱭᱟᱹ, ᱢᱚᱛᱞᱚᱵ ᱮᱠᱫᱚᱢ ᱱᱟᱪᱚᱱᱤᱭᱟᱹ ᱠᱟᱱ ᱜᱮᱭᱟᱭ, ᱡᱟᱦᱟᱸ ᱫᱚ ᱛᱩᱢᱫᱟᱜ ᱴᱟᱢᱟᱠ ᱨᱩᱭ ᱟᱸᱡᱚᱢ ᱞᱮᱠᱷᱟᱱ ᱜᱮ ᱵᱷᱤᱛᱨᱤ ᱚᱲᱟᱜ ᱨᱮ ᱦᱮᱱᱟᱭ ᱨᱮᱦᱚᱸ ᱩᱱᱤ ᱫᱚᱭ ᱠᱷᱮᱸᱡᱮᱨ ᱩᱰᱩᱠᱚᱜ ᱠᱟᱱ ᱜᱮᱭᱟ᱾ ᱟᱨ ᱥᱮᱨᱮᱧ ᱠᱟᱹᱨᱤᱜᱚᱞ ᱦᱚᱸ ᱥᱮ ᱥᱮᱨᱮᱧ ᱨᱩᱥᱤᱠᱟ ᱦᱚᱸ ᱵᱚᱞᱮ ᱛᱩᱢᱫᱟᱜ ᱴᱟᱢᱟᱠ ᱨᱩᱭ ᱟᱸᱡᱚᱢ ᱞᱮᱠᱷᱟᱱ ᱜᱮ ᱢᱚᱱᱮ ᱵᱷᱤᱛᱨᱤ ᱨᱮᱫᱚ ᱚᱱᱟ ᱥᱮᱨᱮᱧ ᱠᱚ ᱜᱩᱲᱜᱩᱰᱟᱹᱣᱟ, ᱵᱚᱞᱮ ᱛᱤᱱᱨᱮ ᱱᱚᱣᱟ ᱱᱟᱦᱟᱜ ᱤᱧ ᱥᱮᱨᱮᱧᱟ᱾ ᱱᱚᱜᱼᱚ ᱱᱚᱝᱠᱟ ᱛᱚ ᱟᱹᱰᱤ ᱟᱭᱢᱟ ᱡᱟᱭᱜᱟ ᱥᱚᱜᱚᱭ ᱦᱚᱸᱛᱚ ᱯᱟᱥᱮᱡ ᱮᱢ ᱫᱟᱬᱟ ᱟᱠᱟᱫᱟ ᱚᱱᱟ ᱠᱚᱛᱷᱟᱠ ᱟᱢᱟᱜ ᱠᱚᱲᱟ ᱵᱤᱫᱟᱹᱞ ᱨᱮ᱾ ᱫᱮᱦᱟᱹᱛᱤ ᱦᱚᱲ ᱯᱟᱥᱮ ᱵᱟᱢ ᱫᱟᱬᱟᱱᱟ, ᱦᱩᱭᱩᱜ ᱜᱮᱭᱟ᱾ ᱟᱪᱪᱷᱟ, ᱱᱤᱛᱚᱜ ᱱᱚᱜᱼᱚᱭ ᱡᱮ ᱟᱢ ᱟᱠᱟᱥᱵᱟᱱᱤ ᱵᱷᱚᱵᱚᱱ ᱨᱮ 1977 ᱥᱟᱞ ᱨᱮ ᱟᱢᱮᱢ ᱡᱚᱭᱮᱱ ᱞᱮᱫᱟ ᱱᱚᱣᱟ ᱥᱮᱨᱮᱧ ᱨᱩᱥᱤᱠᱟ ᱦᱤᱥᱟᱹᱵ ᱛᱮ, ᱛᱤᱱᱟᱹᱜ ᱵᱚᱪᱷᱚᱨ ᱚᱸᱰᱮᱢ ᱛᱟᱦᱮᱸ ᱠᱟᱱᱟ ᱥᱮᱨᱮᱧ ᱠᱟᱹᱨᱤᱜᱚᱞ ᱦᱤᱥᱟᱹᱵ ᱛᱮ? 77 ᱠᱷᱚᱡ 92 ᱫᱷᱟᱹᱵᱤᱡ ᱫᱚ ᱠᱚᱱᱴᱤᱱᱤᱭᱩᱧ ᱪᱟᱞᱟᱣ ᱠᱟᱱᱟ᱾ 77 ᱠᱷᱚᱡ 92 ᱠᱚᱱᱴᱤᱱᱤᱭᱩᱧ ᱪᱟᱞᱟᱣ ᱠᱟᱱᱟ᱾ ᱟᱫᱚ ᱱᱤᱛᱚᱜ ᱦᱚᱸ ᱞᱟᱹᱴᱩ ᱞᱟᱹᱴᱩ ᱯᱨᱳᱜᱨᱟᱢ ᱦᱩᱭᱩᱜ ᱠᱷᱟᱱ ᱫᱚ, ᱯᱚᱨᱤᱢᱚᱞ ᱵᱟᱹᱵᱩ ᱡᱚᱠᱷᱚᱱᱮ ᱛᱟᱦᱮᱸ ᱠᱟᱱᱟ, ᱯᱨᱚᱰᱭᱩᱥᱟᱨᱮ ᱦᱟᱛᱟᱝ ᱠᱮᱫᱟ ᱯᱚᱨᱤᱢᱚᱞ ᱦᱮᱢᱵᱨᱚᱢ, ᱩᱱᱤ, ᱤᱱᱟᱹ ᱠᱟᱛᱮ ᱨᱟᱵᱚᱱ ᱵᱟᱥᱠᱮ, ᱛᱟᱨᱯᱚᱨᱮ ᱦᱚᱨᱚᱯᱨᱚᱥᱟᱫᱽ ᱢᱩᱨᱢᱩ, ᱱᱤᱵᱷᱟ ᱴᱩᱰᱩ, ᱩᱱᱠᱩ ᱠᱚᱠᱚ ᱛᱟᱦᱮᱸ ᱠᱟᱱ ᱡᱚᱠᱷᱚᱱ ᱫᱚ, ᱟᱫᱚ ᱤᱧ ᱫᱚ ᱢᱤᱫᱴᱮᱡ ᱟᱞᱟᱫᱟ ᱯᱨᱳᱜᱨᱟᱢ ᱠᱚ ᱤᱢᱟᱹᱧ ᱠᱟᱱ ᱛᱟᱦᱮᱱ ᱜᱮᱭᱟ, ᱪᱟᱞᱟᱜ ᱠᱟᱱ ᱛᱟᱦᱮᱱ ᱜᱤᱭᱟᱹᱧ᱾ ᱟᱫᱚ ᱱᱤᱛ ᱦᱚᱸᱠᱚ ᱦᱚᱦᱚᱣᱟᱹᱧ ᱜᱮᱭᱟ᱾ ᱟᱫᱚ ᱯᱚᱨᱤᱢᱚᱞ ᱛᱤᱱᱟᱹᱜ ᱫᱤᱱᱮ ᱛᱟᱦᱮᱸ ᱠᱟᱱᱟ, ᱞᱟᱹᱴᱩ ᱞᱟᱹᱴᱩ ᱯᱨᱳᱜᱨᱟᱢ ᱦᱩᱭᱩᱜ ᱠᱷᱟᱱ ᱫᱚ ᱤᱧ ᱜᱮ ᱦᱚᱦᱚᱣᱟᱹᱧᱟᱹ᱾ ᱟᱪᱪᱷᱟ, ᱱᱚᱜᱼᱚᱭ ᱡᱮ ᱟᱢᱟᱜ ᱠᱟᱛᱷᱟ ᱠᱷᱚᱱ ᱜᱮ ᱢᱤᱫᱴᱮᱡ ᱵᱟᱰᱟᱭ ᱧᱟᱢᱚᱜ ᱠᱟᱱᱟ ᱡᱮ ᱚᱱᱟ ᱚᱠᱛᱮ ᱨᱮ ᱛᱤᱱᱨᱮ ᱛᱮᱫ ᱟᱢᱮᱢ ᱯᱟᱹᱦᱤᱞᱮᱢ ᱥᱮᱨᱮᱧ ᱞᱮᱫᱟ ᱚᱱᱟ ᱠᱨᱤᱥᱤ ᱠᱚᱛᱷᱟ ᱟᱥᱚᱨ ᱠᱷᱚᱱ, ᱛᱚᱵᱮ ᱠᱷᱟᱱ ᱱᱚᱜᱼᱚᱭ ᱡᱩᱫᱟᱹᱛᱮ ᱟᱵᱚᱣᱟᱜ, ᱟᱵᱚ ᱞᱟᱹᱜᱤᱫ ᱛᱮ, ᱢᱟᱱᱮ ᱚᱱᱟ ᱛᱚ ᱠᱨᱤᱥᱤ ᱠᱚᱛᱷᱟᱨ ᱟᱥᱚᱨ ᱫᱚ ᱯᱟᱨᱴᱤᱠᱩᱞᱟᱨᱞᱤ ᱟᱵᱚ ᱞᱟᱹᱜᱤᱫ ᱫᱚ ᱵᱟᱝ ᱠᱟᱱᱟ᱾ ᱵᱟᱝ ᱠᱟᱱᱟ, ᱚᱱᱟ ᱫᱚ ᱴᱷᱤᱠ᱾ ᱢᱮᱱᱠᱷᱟᱱ ᱟᱵᱚ ᱞᱟᱹᱜᱤᱫ ᱛᱮ ᱛᱤᱱᱨᱮ ᱚᱱᱟ ᱡᱩᱫᱟᱹᱛᱮ ᱛᱮᱫ ᱤᱧᱟᱹᱜ ᱫᱤᱥᱟᱹ ᱨᱮᱫᱚ 6ᱴᱟ 5 ᱠᱷᱚᱱ 6ᱴᱟ 35 ᱦᱟᱹᱵᱤᱡ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱦᱚᱸ ᱟᱢᱮᱢ ᱞᱟᱹᱭ ᱛᱟᱞᱟ ᱠᱮᱫᱟ ᱡᱮ 7ᱴᱟ ᱡᱚᱠᱷᱚᱡ ᱦᱩᱭᱩᱜ ᱠᱟᱱ ᱛᱟᱦᱮᱸ᱾ ᱦᱩᱭᱩᱜ ᱠᱟᱱ ᱛᱟᱦᱮᱱᱟ᱾ ᱛᱚ ᱱᱚᱜᱼᱚᱭ ᱡᱮ ᱟᱵᱚ ᱞᱟᱹᱜᱤᱫ ᱡᱩᱫᱟᱹᱛᱮ ᱛᱤᱱ ᱨᱮᱠᱚ ᱮᱦᱚᱵ ᱠᱮᱫᱟ, ᱥᱟᱱᱛᱟᱞᱤ ᱰᱤᱯᱟᱨᱴᱢᱮᱱᱴ ᱚᱸᱰᱮ ᱥᱟᱱᱛᱟᱞᱤ ᱛᱮ, ᱮᱠᱮᱱ ᱥᱟᱱᱛᱟᱞᱤ ᱛᱮᱜᱮ ᱩᱪᱷᱟᱹᱱ ᱥᱚᱫᱚᱨᱚᱜᱼᱟ, ᱥᱮᱨᱮᱧ, ᱜᱟᱢ ᱠᱟᱹᱦᱱᱤ, ᱠᱷᱚᱵᱚᱨ, ᱱᱚᱝᱠᱟ ᱟᱭᱢᱟ ᱠᱤᱪᱷᱩ ᱢᱮᱱᱟᱜ ᱛᱟᱵᱚᱱᱟ᱾ ᱛᱚ ᱚᱱᱟ ᱫᱚ ᱚᱠᱟ ᱥᱟᱞ ᱠᱷᱚᱱ ᱮᱦᱚᱵ ᱞᱮᱱᱟ ᱱᱚᱝᱠᱟ? ᱚᱱᱟ ᱫᱚ 77 ᱨᱮᱜᱮ ᱮᱦᱚᱵ ᱠᱟᱱᱟ᱾ ᱚᱱᱟ ᱫᱚ 76 ᱢᱩᱪᱟᱹᱫ, 77 ᱯᱨᱚᱛᱷᱚᱢ᱾ ᱤᱧ ᱡᱚᱠᱷᱚᱱ ᱟᱠᱟᱥᱵᱟᱱᱤ 77 ᱨᱤᱧ ᱪᱟᱞᱟᱣ ᱮᱱᱟ, ᱩᱱ ᱡᱚᱠᱷᱚᱱ ᱫᱚ ᱵᱟᱨᱭᱟ ᱜᱮ ᱥᱤᱞᱯᱤ ᱞᱤᱧ ᱛᱟᱦᱮᱸ ᱠᱟᱱᱟ ᱨᱮᱜᱩᱞᱟᱨ, ᱤᱧ, ᱚᱱᱤᱞ ᱠᱚᱭᱰᱟ᱾ ᱩᱱᱤ ᱛᱟᱹᱞᱤᱧ ᱜᱮᱞᱤᱧ ᱤᱭᱟᱹ ᱵᱟᱲᱟᱭᱮᱫ ᱛᱟᱦᱮᱱᱟ᱾ ᱱᱤᱛ ᱦᱚᱸ ᱨᱮᱠᱚᱨᱰ ᱢᱮᱱᱟᱜᱼᱟ, ᱚᱱᱟ ᱠᱚᱫᱚ ᱚᱸᱰᱮ ᱜᱮ ᱢᱮᱱᱟᱜᱼᱟ ᱨᱮᱠᱚᱨᱰ᱾ ᱟᱫᱚ ᱯᱟᱹᱦᱤᱞ ᱱᱚᱜᱼᱚᱭ ᱱᱚᱣᱟ ᱡᱮ ᱰᱮᱞᱤ ᱯᱨᱳᱜᱨᱟᱢ ᱦᱤᱡᱩᱜ, ᱱᱚᱣᱟ ᱨᱮᱱᱟᱜ ᱚᱵᱚᱫᱟᱱ ᱢᱤᱫᱴᱮᱱ ᱨᱟᱡᱽᱱᱤᱛᱤᱠ ᱫᱚᱞ ᱵᱟᱝ ᱧᱩᱢ ᱞᱮᱠᱚ ᱠᱷᱟᱡ ᱫᱚ ᱵᱟᱝ ᱜᱟᱱᱚᱜᱼᱟ᱾ ᱟᱫᱚ ᱢᱤᱫᱴᱮᱱ ᱜᱮ ᱨᱟᱡᱽᱱᱤᱛᱤᱠ ᱫᱚᱞᱮ ᱛᱟᱦᱮᱸ ᱠᱟᱱᱟ, ᱩᱱᱤ ᱫᱚ ᱦᱩᱭᱩᱜ ᱠᱟᱱᱟᱭ ᱵᱟᱢᱯᱚᱱᱛᱷᱤ ᱨᱟᱡᱽᱱᱤᱛᱤ ᱫᱚᱞ, ᱢᱟᱱᱮ ᱥᱤᱯᱤᱮᱢ ᱥᱚᱨᱠᱟᱨ, ᱢᱟᱱᱮ ᱡᱳᱛᱤ ᱵᱟᱵᱩ ᱱᱮᱛᱨᱤᱛᱵ ᱛᱮ ᱡᱟᱦᱟᱸ ᱪᱟᱞᱟᱣ ᱞᱮᱱᱟ 34-35 ᱵᱚᱪᱷᱚᱨ, ᱩᱱᱤ ᱥᱚᱨᱠᱟᱨ ᱚᱠᱛᱮ ᱨᱮᱜᱮ ᱱᱚᱣᱟ ᱰᱮᱞᱤ ᱯᱨᱳᱜᱨᱟᱢ ᱫᱚ ᱦᱩᱭ ᱠᱟᱱᱟ᱾ ᱟᱪᱪᱷᱟ, ᱯᱟᱹᱦᱤᱞ ᱫᱤᱱ ᱨᱮ, ᱡᱮᱦᱮᱛᱩ ᱟᱢ ᱫᱚ ᱮᱛᱚᱦᱚᱵ ᱨᱮᱱ ᱠᱟᱱᱟᱢ, ᱟᱢ ᱟᱨ ᱚᱱᱤᱞ ᱜᱚᱭᱰᱟ, ᱡᱩᱫᱤᱭᱳ ᱵᱟ ᱱᱤᱛᱚᱜ ᱚᱱᱤᱞ ᱜᱚᱭᱰᱟ ᱟᱵᱚ ᱛᱟᱞᱟᱨᱮ ᱵᱟᱹᱱᱩᱭᱟ, ᱮᱱᱛᱮ ᱨᱮᱦᱚᱸ ᱟᱭᱢᱟ ᱜᱮ ᱮᱦᱚᱵ ᱢᱟ ᱮᱦᱚᱵ ᱠᱟᱱᱟ᱾ ᱦᱮᱸ, ᱪᱮᱫ ᱞᱮᱠᱟ ᱮᱦᱚᱵ ᱠᱟᱱᱟ ᱱᱚᱣᱟ ᱨᱮᱭᱟᱜ ᱱᱟᱜᱟᱢ ᱥᱮ ᱤᱛᱤᱦᱟᱥ ᱫᱚ ᱟᱵᱚ ᱟᱭᱢᱟ ᱦᱚᱲ ᱜᱮ ᱵᱟᱵᱚᱱ ᱵᱟᱰᱟᱭᱟ, ᱤᱧ ᱦᱚᱸ ᱵᱟᱹᱧ ᱵᱟᱰᱟᱭᱟ᱾ ᱪᱮᱫᱟᱜ ᱡᱮ ᱟᱢᱟᱜ ᱞᱟᱹᱭ ᱫᱷᱟᱨᱟ ᱛᱮᱜᱮ ᱱᱚᱣᱟ ᱠᱩᱞᱤ ᱠᱚ ᱤᱧᱟᱹᱜ ᱟᱨᱦᱚᱸ ᱡᱟᱱᱟᱢ ᱤᱫᱤᱜ ᱠᱟᱱᱟ ᱡᱮ ᱯᱟᱹᱦᱤᱞ ᱫᱤᱱᱨᱮ ᱡᱩᱫᱟᱹ ᱞᱮᱠᱟᱛᱮ ᱟᱵᱚᱣᱟᱜ ᱜᱮ ᱮᱦᱚᱵ ᱮᱱᱟ, ᱩᱱ ᱨᱮᱫᱚ ᱚᱠᱟ ᱞᱮᱠᱟ ᱦᱩᱭᱩᱜ ᱠᱟᱱ ᱛᱟᱦᱮᱱᱟ? ᱢᱚᱛᱞᱚᱵ, ᱠᱷᱟᱹᱞᱤ ᱥᱮᱨᱮᱧ ᱜᱮ ᱥᱮ ᱥᱮᱨᱮᱧ, ᱤᱱᱟᱹ ᱠᱟᱛᱮ ᱠᱷᱚᱵᱚᱨ ᱟᱨ ᱚᱱᱠᱟᱱᱟᱜ ᱡᱟᱦᱟᱱᱟᱜ ᱥᱮ ᱪᱮᱫ ᱞᱮᱠᱟ? ᱵᱟᱝ, ᱩᱱ ᱡᱚᱠᱷᱮᱡ ᱫᱚ ᱯᱨᱚᱛᱷᱚᱢ ᱨᱮ ᱳᱯᱮᱱᱤᱝ ᱢᱤᱫᱴᱮᱱ ᱥᱮᱨᱮᱧ ᱦᱩᱭᱩᱜ ᱠᱟᱱ ᱛᱟᱦᱮᱱᱟ᱾ ᱢᱤᱫᱴᱮᱱ 5 ᱢᱤᱱᱤᱴ ᱨᱮᱱᱟᱜ ᱥᱮᱨᱮᱧ ᱦᱩᱭᱮᱱ ᱜᱮ, ᱤᱱᱟᱹ ᱛᱟᱭᱚᱢ ᱠᱷᱚᱵᱚᱨ ᱪᱟᱞᱟᱜᱼᱟ᱾ ᱠᱷᱚᱵᱚᱨ ᱛᱟᱭᱚᱢ ᱟᱨᱦᱚᱸ ᱥᱮᱨᱮᱧ ᱦᱩᱭᱩᱜᱼᱟ᱾ ᱢᱚᱛᱞᱚᱵ, ᱥᱮᱨᱮᱧ ᱨᱩᱥᱤᱠᱟ ᱦᱤᱥᱟᱹᱵ ᱛᱮᱫᱚ ᱟᱵᱮᱱ ᱵᱟᱨ ᱦᱚᱲ ᱵᱮᱱ ᱛᱟᱦᱮᱸ ᱠᱟᱱᱟ, ᱵᱟᱨ ᱦᱚᱲ ᱞᱤᱧ ᱛᱟᱦᱮᱸ ᱠᱟᱱᱟ᱾ ᱠᱷᱚᱵᱚᱨ ᱠᱚ ᱥᱮ ᱟᱨᱦᱚᱸ ᱮᱴᱟᱜ ᱠᱚ ᱞᱟᱹᱜᱤᱫ ᱫᱚ ᱟᱨᱦᱚᱸ ᱯᱨᱳᱜᱨᱟᱢ ᱛᱟᱦᱮᱸ ᱠᱟᱱᱟ ᱤᱱᱟᱹ ᱤᱭᱟᱹ ᱨᱮᱜᱮ᱾ ᱴᱷᱤᱠ᱾ ᱤᱱᱟᱹ ᱪᱮᱱᱮᱞ ᱨᱮᱜᱮ᱾ ᱟᱵᱮᱱ ᱫᱚ, ᱟᱹᱞᱤᱧ ᱫᱚ ᱟᱨᱴᱤᱥᱴ᱾ ᱵᱚᱞᱮ ᱯᱟᱹᱦᱤᱞ ᱟᱨᱴᱤᱥᱴ᱾ ᱯᱟᱹᱦᱤᱞ ᱟᱨᱴᱤᱥᱴ᱾ ᱴᱷᱤᱠ, ᱴᱷᱤᱠ᱾ ᱛᱚᱵᱮ ᱚᱠᱟ ᱥᱟᱞ ᱦᱟᱹᱵᱤᱡ ᱨᱮᱜᱩᱞᱟᱨ ᱟᱢᱮᱢ ᱠᱟᱹᱢᱤ ᱟᱹᱜᱩ ᱟᱠᱟᱫᱟ? ᱨᱮᱜᱩᱞᱟᱨ ᱫᱚ 92 ᱥᱟᱞ ᱦᱟᱹᱵᱤᱡ ᱤᱧ ᱨᱮᱜᱩᱞᱟᱨ ᱫᱚᱧ ᱪᱟᱞᱟᱣ ᱟᱹᱜᱩ ᱟᱠᱟᱫᱟ᱾ ᱱᱤᱛᱚᱜ ᱱᱚᱣᱟ ᱜᱮ ᱟᱨᱦᱚᱸ ᱟᱭᱢᱟ ᱚᱱᱟ ᱢᱤᱭᱩᱡᱤᱠᱮᱞ ᱯᱷᱤᱪᱟᱨ ᱠᱚ ᱟᱭᱢᱟ ᱠᱚᱨᱟᱣ ᱠᱟᱱᱟ᱾ ᱟᱭᱢᱟ ᱡᱚᱫᱩᱱᱟᱛᱷ ᱴᱩᱰᱩᱭ ᱚᱞᱮᱫ ᱛᱟᱦᱮᱱᱟ, ᱤᱧ ᱜᱮ ᱟᱨᱴᱤᱥᱴ ᱢᱮᱱᱛᱮ ᱤᱭᱟᱹ ᱠᱮᱫᱟ, ᱢᱟ ᱱᱚᱣᱟ ᱱᱚᱝᱠᱟᱭ ᱢᱮ, ᱱᱚᱣᱟ ᱤᱭᱟᱹ ᱢᱮ, ᱡᱮᱢᱚᱱ ᱪᱟᱫᱚᱨ ᱵᱟᱸᱫᱷᱚᱱᱤ, ᱟᱨᱦᱚᱸ ᱩᱱᱤᱭᱟᱜ ᱵᱟᱨᱭᱟ ᱯᱮᱭᱟ ᱚᱞᱟ ᱚᱱᱠᱟᱱᱟᱜ, ᱪᱟᱫᱚᱨ ᱵᱟᱸᱫᱷᱚᱱᱤ, ᱫᱩᱨᱵᱤᱱ ᱥᱚᱨᱮᱱ ᱢᱤᱫᱴᱮᱡ ᱚᱞ ᱞᱮᱫᱟ, ᱯᱟᱱᱤᱨ ᱯᱤᱭᱳ ᱵᱟᱝ ᱫᱚ ᱪᱮᱫ, ᱚᱱᱟ ᱫᱩᱨᱵᱤᱱ ᱥᱚᱨᱮᱱ ᱢᱤᱫᱴᱮᱡ ᱯᱟᱱᱤᱨ ᱯᱤᱭᱳ ᱚᱞ ᱛᱟᱦᱮᱸ ᱠᱟᱱ ᱛᱟᱭᱟ, ᱚᱱᱟ ᱦᱚᱸ ᱨᱮᱰᱤᱭᱳ ᱛᱮ ᱩᱪᱷᱟᱹᱱ ᱟᱠᱟᱱᱟ᱾ ᱤᱱᱟᱹ ᱠᱟᱛᱮ ᱟᱨ ᱱᱚᱣᱟ ᱥᱚᱨᱦᱟᱭ ᱠᱚ, ᱢᱟᱜ ᱢᱚᱬᱮ ᱠᱚ, ᱟᱨ ᱱᱚᱣᱟ ᱠᱷᱨᱤᱥᱴᱢᱟᱥ ᱰᱮ, ᱱᱚᱣᱟ ᱦᱚᱸᱧ ᱤᱭᱟᱹ ᱠᱟᱫᱟ᱾ ᱟᱪᱪᱷᱟ, ᱱᱚᱜᱼᱚᱭ ᱡᱮ ᱟᱢ, ᱚᱱᱚᱞᱤᱭᱟᱹ ᱠᱚᱦᱚᱸ ᱠᱚ ᱛᱟᱦᱮᱸ ᱠᱟᱱᱟ, ᱟᱢ ᱜᱚᱲᱚ ᱥᱚᱯᱚᱦᱚᱫ ᱨᱮ ᱟᱭᱢᱟ ᱠᱚ ᱛᱟᱦᱮᱸ ᱠᱟᱱ ᱜᱮᱭᱟ, ᱥᱮ ᱟᱢ ᱛᱮᱦᱚᱸ ᱟᱹᱰᱤ ᱟᱭᱢᱟᱢ ᱠᱟᱹᱢᱤ ᱠᱟᱫᱟ, ᱢᱮᱱᱠᱷᱟᱱ ᱮᱱᱟᱱᱟᱜ ᱟᱨ ᱱᱤᱛᱟᱜ, ᱵᱤᱥᱮᱥ ᱠᱟᱭᱛᱮ ᱟᱵᱚ ᱥᱟᱱᱛᱟᱞ ᱥᱚᱢᱟᱡᱽ ᱨᱮᱭᱟᱜ ᱨᱟᱹᱲ ᱠᱚᱫᱚ ᱟᱹᱰᱤ ᱟᱭᱢᱟ ᱢᱮᱱᱟᱜ ᱛᱟᱵᱚᱱᱟ᱾ ᱡᱮᱞᱮᱠᱟ ᱯᱟᱹᱦᱤᱞ ᱞᱮᱠᱟᱛᱮ ᱡᱩᱫᱤ ᱟᱵᱚ ᱵᱚᱱ ᱢᱮᱱᱟ, ᱢᱚᱪᱟ ᱨᱮᱫᱚ ᱚᱱᱟᱜᱮ ᱦᱮᱡ ᱜᱚᱫᱚᱜᱼᱟ, ᱫᱚᱝ, ᱞᱟᱜᱽᱲᱮ, ᱥᱚᱨᱦᱟᱭ, ᱵᱟᱦᱟ, ᱠᱟᱨᱟᱢ, ᱫᱷᱩᱨᱩᱢ ᱡᱟᱜ, ᱱᱮᱜᱼᱮ ᱱᱤᱭᱟᱹ ᱜᱮ ᱢᱚᱛᱚ ᱵᱚᱱ ᱟᱸᱡᱚᱢᱮᱫ ᱠᱟᱱᱟ ᱥᱮᱵᱚᱱ, ᱦᱮᱸ, ᱦᱮᱸ, ᱦᱮᱸ᱾ ᱱᱤᱛ ᱦᱟᱹᱵᱤᱡ ᱦᱩᱭ ᱤᱫᱤᱜ ᱠᱟᱱᱟ᱾ ᱢᱮᱱᱠᱷᱟᱱ ᱱᱚᱣᱟ ᱪᱷᱟᱰᱟ ᱠᱟᱛᱮ ᱦᱚᱸ ᱟᱹᱰᱤ ᱩᱛᱟᱹᱨ ᱢᱮᱱᱟᱜᱼᱟ᱾ ᱛᱚᱵᱮ ᱮᱱᱟᱱᱟᱜ ᱡᱟᱦᱟᱸ ᱠᱚ ᱥᱮᱨᱮᱧ ᱨᱟᱹᱲ ᱛᱟᱦᱮᱸ ᱠᱟᱱᱟ ᱟᱨ ᱱᱤᱛᱚᱜ ᱟᱢ ᱡᱟᱦᱟᱸ ᱞᱮᱠᱟᱢ ᱟᱸᱡᱚᱢᱮᱫ ᱠᱟᱱ, ᱚᱠᱟᱴᱟᱜ ᱜᱟᱵᱤ ᱛᱮᱫ ᱮᱢ ᱵᱩᱡᱷᱟᱹᱣ ᱮᱫᱟ? ᱮᱱᱟᱱ ᱛᱤᱱᱟᱹᱜ ᱜᱟᱱ ᱞᱮ ᱪᱟᱞᱟᱣ ᱧᱟᱢ ᱟᱠᱟᱫᱟ, ᱛᱤᱱᱟᱹᱜ ᱜᱟᱱ ᱟᱞᱮ ᱞᱮ ᱞᱮᱵᱮᱫ ᱛᱤᱭᱟᱹᱜ ᱟᱠᱟᱫᱟ, ᱞᱮ ᱥᱟᱵ ᱛᱤᱭᱟᱹᱜ ᱞᱮᱫᱟ, ᱚᱱᱟ ᱠᱷᱚᱱ ᱦᱚᱸ ᱟᱞᱮᱭᱟᱜ ᱥᱟᱵ ᱠᱷᱚᱱ ᱱᱚᱣᱟ ᱫᱚ ᱯᱩᱥᱠᱩᱡ ᱮᱱᱛᱮ ᱱᱤᱛ ᱫᱚ ᱮᱴᱟᱜ ᱥᱮᱫ ᱪᱟᱞᱟᱣ ᱠᱟᱱᱟ᱾ ᱱᱤᱛ ᱚᱱᱟ ᱦᱚᱸ ᱵᱟᱹᱱᱩᱜᱼᱟ᱾ ᱫᱩᱠ ᱟᱹᱭᱠᱟᱹᱜᱼᱟ, ᱫᱩᱠ ᱟᱹᱭᱠᱟᱹᱜ ᱠᱟᱱ ᱜᱮᱭᱟ, ᱢᱮᱱᱠᱷᱟᱱ ᱵᱟᱝ, ᱢᱮᱱᱠᱷᱟᱱ ᱪᱤᱠᱟᱛᱮᱢ ᱥᱟᱢᱵᱲᱟᱣᱟ? ᱵᱟᱝ ᱥᱟᱢᱵᱲᱟᱜ ᱠᱟᱱᱟ ᱛᱤᱱ ᱫᱷᱟᱹᱵᱤᱡ ᱵᱟᱝ᱾ ᱚᱱᱟᱛᱮ ᱱᱤᱭᱟᱹ ᱡᱩᱜᱽ ᱨᱮᱱ ᱜᱤᱫᱽᱨᱟᱹᱧ ᱢᱮᱛᱟ ᱠᱚ ᱠᱟᱱᱟ, ᱱᱤᱭᱟᱹ ᱡᱩᱜᱽ ᱨᱮᱱ ᱦᱚᱲᱤᱧ ᱢᱮᱛᱟ ᱠᱚ ᱠᱟᱱᱟ, ᱢᱟ ᱵᱚᱱ ᱢᱮᱱᱟ, ᱢᱟᱵᱚᱱ ᱨᱤᱠᱟᱹᱭᱟ, ᱢᱟᱵᱚᱱ ᱢᱤᱫ ᱢᱚᱛᱚᱜᱼᱟ, ᱟᱵᱚᱣᱟᱜ ᱚᱱᱟ ᱫᱟᱞᱟᱭ ᱯᱟᱹᱧᱪᱤ ᱰᱮᱸᱜᱟ ᱟᱨ ᱫᱟᱹᱲᱦᱤ ᱟᱨ ᱚᱱᱟ ᱞᱚᱴᱟ ᱫᱟᱜ ᱠᱟᱛᱮ ᱡᱚᱦᱟᱨ, ᱟᱨ ᱚᱱᱟ ᱠᱚᱫᱚ ᱵᱟᱵᱚᱱ ᱵᱟᱹᱜᱤᱭᱟ᱾ ᱚᱱᱟ ᱢᱟ ᱟᱹᱰᱤ ᱦᱮᱸ, ᱚᱱᱟ ᱫᱚ ᱵᱟᱵᱚᱱ ᱵᱟᱹᱜᱤᱭᱟ᱾ ᱵᱟᱵᱚᱱ ᱵᱟᱹᱜᱤᱭᱟ᱾ ᱦᱮᱸ, ᱪᱮᱫᱟᱜ ᱡᱮ ᱧᱮᱞᱚᱜᱚᱜ ᱠᱟᱱᱟ ᱱᱚᱜᱼᱚᱭ, ᱚᱱᱟ ᱞᱚᱴᱟ ᱫᱟᱜ ᱦᱚᱸ ᱡᱮᱦᱮᱛᱩᱢ ᱨᱚᱲ ᱠᱮᱫᱟ, ᱟᱹᱰᱤ ᱩᱛᱟᱹᱨ ᱡᱟᱭᱜᱟ ᱨᱮᱜᱮ, ᱟᱹᱰᱤ ᱩᱛᱟᱹᱨ ᱡᱟᱭᱜᱟ ᱨᱮ ᱢᱮᱱ ᱞᱮᱠᱷᱟᱡ ᱫᱚ ᱯᱟᱥᱮᱡ ᱵᱷᱩᱞᱩᱜᱼᱟ, ᱢᱤᱫ ᱵᱟᱨ ᱴᱚᱴᱷᱟ ᱠᱚᱨᱮ ᱱᱚᱣᱟ ᱞᱚᱴᱟ ᱫᱟᱜ ᱨᱮᱭᱟᱜ ᱪᱚᱞ ᱦᱚᱸ ᱵᱟᱹᱭ ᱵᱟᱹᱭᱛᱮ ᱟᱫᱚᱜ ᱠᱟᱱᱟ᱾ ᱢᱮᱱᱠᱷᱟᱱ ᱱᱚᱣᱟ ᱠᱚᱫᱚ ᱥᱟᱹᱨᱤᱜᱮ ᱟᱵᱚ ᱛᱮᱜᱮ ᱟᱫᱚᱜ ᱠᱟᱱ ᱦᱚᱨ ᱨᱮ, ᱦᱳᱭ, ᱦᱳᱭ, ᱯᱟᱹᱣᱲᱤ ᱵᱚᱱ ᱞᱟᱦᱟ ᱤᱫᱤᱭᱮᱫ ᱠᱟᱱ ᱞᱮᱠᱟ ᱵᱩᱡᱷᱟᱹᱜ ᱠᱟᱱᱟ᱾ ᱢᱮᱱᱠᱷᱟᱱ ᱚᱱᱟ ᱱᱟᱠᱷᱟ ᱫᱚ ᱟᱞᱟᱝ ᱵᱟᱞᱟᱝ ᱜᱟᱞᱢᱟᱨᱟᱣᱟ᱾ ᱵᱤᱥᱮᱥ ᱠᱟᱭᱛᱮ ᱥᱮᱨᱮᱧ ᱪᱮᱛᱟᱱ ᱨᱮᱜᱮ, ᱡᱮᱦᱮᱛᱩ ᱟᱢ ᱫᱚ ᱥᱮᱨᱮᱧ ᱠᱟᱹᱨᱤᱜᱚᱞ ᱢᱮᱱᱛᱮ ᱟᱢ ᱛᱮᱞᱮ ᱩᱨᱩᱢ ᱢᱮᱭᱟ, ᱟᱨ ᱥᱮ ᱥᱮᱨᱢᱟ ᱟᱲᱟᱝ ᱢᱮᱱ ᱠᱟᱛᱮ ᱟᱢ ᱠᱚ ᱵᱟᱦᱱᱟᱣ ᱟᱠᱟᱫ ᱢᱮᱭᱟ, ᱦᱮᱸ᱾ ᱱᱮᱛᱟᱨ ᱦᱚᱸᱠᱚ ᱦᱚᱦᱚᱣᱟᱢ ᱠᱟᱱᱟ᱾ ᱛᱚ ᱮᱱᱟᱱᱟᱜ ᱥᱮᱨᱮᱧ ᱨᱮᱭᱟᱜ ᱡᱟᱦᱟᱸ ᱜᱟᱵᱤ ᱛᱮᱫ ᱟᱨ ᱱᱤᱛ ᱡᱟᱦᱟᱸ ᱠᱚ ᱥᱮᱨᱮᱧ, ᱱᱮᱛᱟᱨ ᱢᱟ ᱟᱹᱰᱤ ᱩᱛᱟᱹᱨ ᱴᱚᱞᱟ ᱴᱚᱞᱟ ᱨᱮ ᱢᱮᱱ ᱞᱮᱠᱷᱟᱱ ᱚᱲᱟᱜ ᱚᱲᱟᱜ ᱨᱮᱜᱮ ᱟᱹᱰᱤ ᱟᱭᱢᱟ ᱱᱚᱝᱠᱟᱱ ᱥᱤᱝᱜᱟᱨ ᱠᱚ ᱢᱮᱱᱟᱜ ᱠᱚᱣᱟ᱾ ᱱᱩᱠᱩ ᱠᱚᱣᱟᱜ ᱥᱮᱨᱮᱧ ᱟᱨ ᱟᱵᱚᱣᱟᱜ ᱡᱟᱦᱟᱸ ᱠᱚ ᱨᱟᱹᱲ ᱠᱚ ᱢᱮᱱᱟᱜ ᱛᱟᱵᱚᱱᱟ, ᱡᱟᱦᱟᱸ ᱫᱚ ᱱᱚᱝᱠᱟᱱᱟᱜ ᱨᱟᱹᱲ ᱢᱮᱱᱟᱜ ᱛᱟᱵᱚᱱᱟ, ᱫᱚᱝ ᱥᱚᱨᱦᱟᱭ ᱨᱮᱦᱚᱸ ᱱᱚᱝᱠᱟᱱᱟᱜ ᱢᱮᱱᱟᱜᱼᱟ, ᱡᱟᱦᱟᱸ ᱫᱚ ᱟᱢᱟᱜ ᱢᱚᱱᱮᱭ ᱡᱚᱴᱮᱫ ᱛᱤᱭᱟᱹᱜ ᱮ ᱠᱟᱱᱟ᱾ ᱢᱮᱱᱠᱷᱟᱱ ᱚᱱᱮ ᱡᱮ ᱡᱚᱴᱮᱫ ᱛᱤᱭᱟᱹᱜ ᱮ ᱛᱟᱢᱟ, ᱛᱟᱢ ᱛᱟᱦᱮᱱᱟ, ᱟᱨ ᱱᱤᱛᱚᱜᱟᱜ ᱡᱟᱦᱟᱸ ᱠᱚ ᱥᱮᱨᱮᱧ, ᱱᱚᱣᱟ ᱨᱮ ᱛᱤᱱᱟᱹᱜ ᱜᱟᱱ ᱵᱷᱮᱜᱟᱨ ᱥᱮ ᱥᱟᱺᱜᱤᱧ ᱮᱢ ᱧᱮᱞ ᱧᱟᱢᱟ? ᱟᱹᱰᱤ ᱵᱷᱮᱜᱟᱨ, ᱟᱹᱰᱤ ᱯᱷᱟᱨᱟᱠ, ᱟᱹᱰᱤ ᱯᱷᱟᱨᱟᱠ᱾ ᱚᱱᱟ ᱠᱚ ᱥᱮᱨᱮᱧ ᱫᱚ ᱱᱤᱛ ᱫᱚ ᱵᱟᱹᱱᱩᱜᱼᱟ ᱮᱠᱟᱞ ᱛᱮᱜᱮ᱾ ᱚᱱᱟ ᱨᱮᱜᱮ ᱢᱤᱫ ᱟᱲᱟᱝ ᱛᱮ ᱢᱤᱫᱴᱮᱱ ᱠᱟᱛᱷᱟᱧ ᱢᱮᱱᱟ, ᱥᱮᱨᱮᱧ ᱞᱮᱠᱟ ᱛᱮᱜᱮᱧ ᱟᱸᱡᱚᱢ ᱟᱯᱮᱱ ᱜᱮ᱾ ᱟᱵᱚ ᱫᱤᱥᱚᱢ ᱨᱮᱱᱟᱜ ᱥᱚᱢᱟᱡᱽ ᱥᱟᱜᱟᱲ ᱱᱟᱯᱟᱱ ᱱᱟᱹᱯᱤᱱ ᱵᱚᱱ ᱞᱟᱜᱟᱭᱮᱫᱟ᱾ ᱟᱵᱚ ᱫᱤᱥᱚᱢ ᱨᱮᱱᱟᱜ ᱥᱚᱢᱟᱡᱽ ᱥᱟᱜᱟᱲ ᱱᱟᱯᱟᱱ ᱱᱟᱹᱯᱤᱱ ᱵᱚᱱ ᱞᱟᱜᱟᱭᱮᱫᱟ᱾ ᱢᱟᱵᱚᱱ ᱦᱩᱫᱤᱥᱟ, ᱢᱟᱵᱚᱱ ᱵᱩᱡᱷᱟᱹᱣ, ᱱᱟᱵᱚ ᱜᱮᱪᱚ ᱵᱚᱱ ᱞᱤᱪᱟᱹᱲᱮᱱᱟ᱾ ᱥᱟᱹᱨᱤᱜᱮ ᱟᱵᱚ ᱜᱮᱵᱚᱱ ᱞᱤᱪᱟᱹᱲᱚᱜ ᱠᱟᱱᱟ᱾ ᱡᱮᱞᱮᱠᱟ ᱢᱮᱱ ᱜᱟᱱᱚᱜᱼᱟ, ᱱᱤᱛᱚᱜ ᱫᱚ ᱵᱮᱥᱟᱣ ᱵᱚᱱ ᱪᱮᱫ ᱟᱠᱟᱫᱟ᱾ ᱦᱮᱸ, ᱢᱚᱛᱞᱚᱵ ᱮᱴᱟᱜ ᱠᱚᱣᱟᱜ ᱵᱚᱱ ᱟᱯᱱᱟᱨᱮᱫ ᱠᱟᱱᱟ ᱟᱨ ᱟᱵᱚᱣᱟᱜ ᱫᱚᱵᱚᱱ ᱦᱤᱲᱤᱧᱮᱫ ᱠᱟᱱᱟ᱾ ᱱᱤᱛ ᱫᱚ ᱟᱛᱳ ᱟᱛᱳ ᱨᱮ ᱥᱚᱨᱦᱟᱭ ᱠᱚᱨᱮ ᱦᱚᱸ ᱢᱟᱭᱤᱠ ᱵᱚᱠᱥ, ᱰᱤᱡᱮ ᱥᱮ ᱪᱮᱫ ᱠᱚ ᱢᱮᱛᱟᱜᱼᱟ, ᱞᱟᱹᱴᱩ ᱞᱟᱹᱴᱩ, ᱚᱱᱟ ᱥᱚᱨᱦᱟᱭ ᱨᱮᱦᱚᱸ ᱚᱱᱟ ᱠᱚ ᱟᱲᱟᱜ ᱮᱫ ᱠᱟᱱᱟ᱾ ᱵᱟᱯᱞᱟ ᱨᱮᱢᱟ ᱮᱠᱟᱞ ᱛᱮᱜᱮ ᱵᱟᱯᱞᱟ ᱠᱚ ᱟᱲᱟᱜ ᱮᱫ ᱠᱟᱱᱟ᱾ ᱛᱩᱢᱫᱟᱜ ᱨᱮᱱᱟᱜ ᱥᱚᱲᱚᱢ, ᱴᱟᱢᱟᱠ ᱨᱮᱱᱟᱜ ᱤᱭᱟᱹ, ᱞᱤᱯᱩ ᱨᱮᱱᱟᱜ ᱡᱷᱟᱱᱡᱷᱟᱱᱟᱣ, ᱟᱨ ᱚᱱᱟ ᱤᱭᱟᱹ ᱥᱟᱠᱣᱟ, ᱟᱨ ᱟᱵᱚᱣᱟᱜ ᱚᱱᱟ ᱠᱚᱫᱚ ᱢᱤᱫᱴᱮᱡ ᱦᱚᱸ ᱵᱟᱹᱱᱩᱜᱼᱟ, ᱥᱟᱱᱟᱢ ᱪᱟᱵᱟᱭᱮᱱᱟ᱾ ᱟᱪᱪᱷᱟ, ᱱᱚᱣᱟ ᱨᱮ ᱟᱢ ᱛᱤᱱᱟᱹᱜ ᱥᱟᱺᱜᱤᱧ ᱟᱢᱮᱢ ᱧᱮᱞ ᱧᱟᱢᱮᱫ ᱠᱟᱱᱟ ᱡᱮ ᱛᱤᱱᱟᱹᱜ ᱫᱷᱟᱹᱨᱤᱡ ᱛᱮ ᱟᱵᱚ ᱱᱚᱣᱟ ᱵᱤᱥᱮᱥ ᱠᱟᱭᱛᱮ ᱮᱱᱮᱡ ᱥᱮᱨᱮᱧ ᱟᱵᱚ ᱵᱚᱱ ᱵᱟᱧᱪᱟᱣ ᱫᱚᱦᱚ ᱫᱟᱲᱮᱭᱟᱜᱼᱟ? ᱟᱨ ᱵᱟᱝ ᱵᱚᱱ ᱵᱟᱧᱪᱟᱣ ᱫᱚᱦᱚ ᱫᱟᱲᱮᱭᱟᱜ ᱠᱷᱟᱱ ᱟᱵᱚᱣᱟᱜ ᱠᱷᱚᱛᱤ᱾ ᱫᱟᱨᱟᱭ ᱠᱟᱱ ᱫᱤᱱ ᱪᱮᱫ ᱦᱩᱭ ᱫᱟᱲᱮᱭᱟᱜᱼᱟ? ᱟᱵᱚ ᱡᱩᱫᱤ ᱢᱤᱫᱴᱮᱡ ᱮᱠᱛᱟ ᱛᱮᱵᱚᱱ ᱦᱤᱡᱩᱜᱼᱟ ᱟᱨ ᱱᱚᱣᱟ ᱥᱮᱨᱮᱧ ᱫᱩᱨᱟᱹᱝ ᱵᱟᱵᱚᱱ ᱡᱚᱜᱟᱣ ᱞᱮᱠᱷᱟᱱ ᱫᱚ, ᱚᱱᱮ ᱠᱚ ᱥᱟᱝᱥᱠᱨᱤᱛᱤ ᱵᱟᱝ ᱡᱚᱜᱟᱣ ᱞᱮᱠᱷᱟᱱ ᱫᱚ, ᱥᱮᱨᱣᱟ ᱡᱚᱜᱟᱣ ᱞᱮᱠᱷᱟᱱ ᱫᱚ ᱡᱟᱹᱛ ᱫᱚ ᱵᱟᱭ ᱡᱤᱛᱟᱹᱜᱼᱟ, ᱵᱟᱝ ᱛᱟᱦᱮᱱᱟ᱾ ᱟᱫᱚ ᱥᱮᱨᱣᱟ ᱟᱵᱚ ᱜᱟᱶᱛᱟ ᱵᱚᱱ ᱵᱮᱱᱟᱣᱟ, ᱜᱟᱶᱛᱟ ᱠᱟᱛᱮ ᱥᱟᱶᱛᱟ ᱦᱩᱭᱩᱜᱼᱟ, ᱥᱟᱶᱛᱟ ᱨᱮᱱᱟᱜ ᱜᱮ ᱥᱮᱨᱣᱟ ᱛᱟᱦᱮᱱᱟ᱾ ᱥᱮᱨᱣᱟ ᱛᱟᱦᱮᱱ ᱠᱷᱟᱡ ᱜᱮ ᱱᱚᱜᱼᱚ ᱱᱚᱣᱟ ᱠᱚ ᱦᱤᱡᱩᱜ ᱛᱟᱵᱚᱱᱟ, ᱥᱮᱨᱮᱧ ᱫᱩᱨᱟᱹᱝ ᱦᱤᱡᱩᱜ ᱛᱟᱵᱚᱱᱟ᱾ ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ ᱠᱚᱜᱮ ᱟᱢᱮᱢ ᱞᱟᱹᱭ ᱛᱟᱞᱟ ᱠᱮᱫ ᱛᱟᱵᱚᱱᱟ᱾ ᱵᱤᱥᱮᱥ ᱠᱟᱭᱛᱮ ᱮᱛᱚᱦᱚᱵ ᱠᱷᱚᱱ ᱱᱚᱣᱟ ᱥᱮᱨᱮᱧ ᱫᱩᱨᱟᱹᱝ ᱨᱮ ᱟᱢ ᱚᱠᱟ ᱞᱮᱠᱟ ᱡᱚᱯᱲᱟᱣ ᱮᱢ ᱛᱟᱦᱮᱸ ᱠᱟᱱᱟ ᱥᱮ ᱚᱠᱟ ᱠᱷᱚᱱ ᱟᱢ ᱥᱤᱵᱤᱞ ᱛᱮᱫ ᱮᱢ ᱧᱟᱢ ᱟᱠᱟᱫᱟ, ᱤᱱᱟᱹ ᱠᱟᱛᱮᱫ ᱟᱢᱟᱜ ᱩᱯᱨᱩᱢ ᱚᱠᱟ ᱞᱮᱠᱟᱨᱮ ᱵᱮᱱᱟᱣ ᱟᱠᱟᱱᱟ, ᱡᱚᱛᱚ ᱟᱹᱰᱤ ᱱᱟᱯᱟᱭ ᱛᱮᱢ ᱞᱟᱹᱭ ᱠᱮᱫᱟ᱾ ᱟᱨ ᱱᱚᱝᱠᱟ ᱜᱮ ᱟᱢ ᱥᱮ ᱟᱵᱮᱱ ᱵᱟᱱᱟ ᱦᱚᱲ ᱡᱟᱦᱟᱸ ᱵᱮᱱ ᱛᱟᱦᱮᱸ ᱠᱟᱱᱟ ᱯᱨᱚᱛᱷᱚᱢ ᱥᱤᱞᱯᱤ ᱦᱤᱥᱟᱹᱵ ᱛᱮ, ᱱᱤᱛᱚᱜ ᱢᱟ ᱟᱹᱰᱤ ᱟᱭᱢᱟ ᱢᱮᱱᱟᱜ ᱠᱚᱣᱟ᱾ ᱱᱚᱰᱮ ᱦᱚᱸ ᱢᱤᱫᱴᱮᱡ ᱵᱟᱲᱟᱭ ᱥᱟᱱᱟᱭᱤᱧᱟᱹ ᱡᱮ ᱚᱸᱰᱮᱱᱟᱜ ᱱᱮᱛᱟᱨ ᱫᱚ ᱡᱩᱫᱤᱭᱳ ᱵᱟ ᱵᱟᱹᱧ ᱟᱸᱡᱚᱢᱮᱫ ᱠᱟᱱᱟ, ᱢᱮᱱᱠᱷᱟᱱ ᱢᱤᱫ ᱛᱟᱠ ᱟᱸᱡᱚᱢ ᱟᱠᱟᱱᱟ, ᱟᱵᱚ ᱦᱚᱲ ᱫᱚ ᱟᱹᱰᱤ ᱩᱛᱟᱹᱨ ᱡᱟᱭᱜᱟ ᱨᱮᱜᱮ ᱢᱮᱱᱟᱜ ᱵᱚᱱᱟ, ᱟᱹᱰᱤ ᱟᱭᱢᱟ ᱨᱟᱡᱽᱡᱚ ᱨᱮ ᱢᱮᱱᱟᱜ ᱵᱚᱱᱟ᱾ ᱢᱮᱱᱠᱷᱟᱱ ᱟᱵᱚ ᱱᱚᱛᱮᱱ ᱠᱚ ᱥᱮᱨᱮᱧ ᱨᱩᱥᱤᱠᱟ ᱫᱚ ᱪᱮᱫ ᱠᱚᱢ ᱜᱮᱭᱟ ᱠᱚ, ᱥᱮ ᱱᱚᱣᱟ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱫᱚᱠᱠᱷᱤᱱ ᱵᱚᱝᱜᱚ᱾ ᱫᱚᱠᱠᱷᱤᱱ ᱵᱚᱝᱜᱚ ᱢᱤᱫ ᱠᱟᱛᱷᱟ ᱛᱮ ᱢᱮᱱ ᱜᱟᱱᱚᱜᱼᱟ, ᱱᱚᱣᱟ ᱠᱚᱨᱮᱱ ᱫᱚᱠᱚ ᱰᱷᱮᱨ ᱜᱮᱭᱟ? ᱚᱠᱟ ᱞᱮᱠᱟᱢ ᱟᱴᱠᱟᱨᱮᱫ ᱠᱟᱱᱟ ᱱᱚᱣᱟ ᱨᱮ? ᱩᱛᱛᱚᱨ ᱵᱚᱝᱜᱚ ᱠᱷᱚᱱ ᱯᱨᱚᱛᱷᱚᱢᱤᱧ ᱪᱟᱞᱟᱣ ᱮᱱᱟ᱾ ᱟᱵᱚ ᱵᱷᱤᱛᱨᱤ ᱨᱮᱦᱚᱸ ᱢᱤᱫᱴᱮᱱ ᱵᱤᱫᱽᱫᱨᱳᱦᱤ ᱛᱟᱦᱮᱸ ᱠᱟᱱ ᱛᱟᱵᱚᱱᱟ᱾ ᱚᱱᱟ ᱨᱮᱜᱮ ᱩᱱᱠᱩ ᱦᱚᱲ ᱫᱚᱧ ᱢᱮᱛᱟᱫ ᱠᱚ ᱛᱟᱦᱮᱱᱟ, ᱡᱚᱫᱩᱱᱟᱛᱷ ᱜᱤᱧ ᱢᱮᱛᱟᱫᱤᱧ ᱛᱟᱦᱮᱱᱟ, ᱟᱯᱟᱱ ᱟᱹᱯᱤᱱ ᱯᱚᱥᱪᱤᱢ ᱵᱟᱝᱞᱟ ᱨᱮᱜᱮ ᱟᱯᱟᱱ ᱟᱹᱯᱤᱱ ᱥᱟᱜᱟᱲ ᱡᱚᱲᱟᱣ ᱠᱟᱛᱮ ᱵᱚᱱ ᱞᱟᱜᱟ ᱠᱟᱱᱟ, ᱥᱚᱢᱟᱡᱽ ᱥᱟᱜᱟᱲ᱾ ᱱᱚᱣᱟ ᱫᱚ ᱮᱠᱫᱚᱢ ᱩᱱᱤ ᱟᱵᱚᱨᱮᱱ ᱡᱚᱫᱩᱱᱟᱛᱷ ᱢᱩᱨᱢᱩ ᱢᱚᱦᱟᱥᱚᱭ ᱜᱤᱧ ᱢᱮᱛᱟᱫᱮ ᱛᱟᱦᱮᱱᱟ, ᱜᱚᱡ ᱵᱟᱹᱲᱤᱡ ᱮᱱᱟᱭ ᱵᱮᱪᱟᱨᱟ, ᱩᱱᱤᱜᱤᱧ ᱢᱮᱛᱟᱫᱮ ᱛᱟᱦᱮᱱᱟ᱾ ᱟᱯᱮ ᱫᱚᱯᱮ ᱢᱮᱱ ᱮᱫᱟ ᱱᱚᱣᱟ, ᱟᱞᱮ ᱫᱚᱞᱮ ᱢᱮᱱ ᱮᱫᱟ ᱚᱱᱟ᱾ ᱢᱮᱱᱠᱷᱟᱱ ᱡᱤᱱᱤᱥ ᱫᱚ ᱤᱱᱟᱹᱜᱮ, ᱢᱮᱱᱠᱷᱟᱱ ᱠᱚᱢᱡᱩᱨᱤ ᱪᱟᱵᱟᱭᱮᱱᱟ ᱵᱚᱱ᱾ ᱟᱫᱚ ᱢᱟᱵᱚᱱ ᱵᱩᱡᱷᱟᱹᱣᱟ, ᱢᱟᱵᱚᱱ ᱢᱤᱫᱚᱜᱼᱟ ᱢᱤᱫ ᱠᱟᱛᱮ᱾ ᱟᱫᱚ ᱤᱧ ᱦᱚᱸ ᱯᱨᱚᱛᱷᱚᱢ ᱨᱮ ᱡᱚᱠᱷᱚᱱᱤᱧ ᱪᱟᱞᱟᱣᱟ, ᱩᱱ ᱡᱚᱠᱷᱮᱡ ᱫᱚ ᱤᱧ ᱦᱚᱸ ᱩᱱᱠᱩ ᱫᱚᱠᱚ ᱢᱤᱛᱟᱹᱧ ᱠᱟᱱ ᱛᱟᱦᱮᱱᱟ ᱰᱩᱢᱠᱩᱡ᱾ ᱤᱧ ᱦᱚᱸ ᱰᱩᱢᱠᱩᱡ ᱠᱚ ᱢᱤᱛᱟᱹᱧ ᱠᱟᱱ ᱛᱟᱦᱮᱱᱟ᱾ ᱰᱩᱢᱠᱟᱹ ᱥᱮ? ᱦᱮᱸ, ᱰᱩᱢᱠᱟᱹ ᱦᱚᱛᱮᱛᱮ ᱤᱧ ᱫᱚ ᱰᱩᱢᱠᱩᱡ᱾ ᱟᱪᱪᱷᱟ, ᱟᱪᱪᱷᱟ᱾ ᱩᱱᱤ ᱫᱚ ᱰᱩᱢᱠᱟᱹ ᱦᱚᱲ ᱠᱟᱱᱟᱭ, ᱰᱩᱢᱠᱟᱹ ᱥᱟᱱᱛᱟᱲ᱾ ᱟᱫᱚ ᱱᱚᱜᱼᱚ ᱱᱚᱰᱮ, ᱦᱳᱭ᱾ ᱱᱚᱜᱼᱚ ᱱᱚᱰᱮ ᱜᱮ ᱢᱤᱫᱴᱮᱡ ᱥᱚᱵᱫᱚ ᱨᱚᱲ ᱠᱟᱛᱮ ᱜᱮ ᱟᱹᱰᱤ ᱟᱸᱴ ᱵᱚᱱ ᱯᱷᱟᱨᱟᱠᱚᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱛᱤᱱᱨᱮ 1978 ᱥᱟᱞ ᱨᱮ ᱛᱩᱢᱵᱩᱱᱤ ᱛᱮ ᱯᱨᱚᱛᱷᱚᱢ ᱤᱧ ᱟᱹᱜᱩ ᱠᱮᱫᱮᱭᱟ ᱡᱚᱫᱩᱱᱟᱛᱷ ᱴᱩᱰᱩ, ᱢᱤᱫᱴᱮᱡ ᱥᱚᱢᱢᱮᱞᱚᱱ ᱨᱮ ᱦᱚᱦᱚ ᱞᱮᱫᱟ ᱯᱨᱳᱜᱨᱟᱢ, ᱤᱧᱟᱹᱜ ᱯᱨᱳᱜᱨᱟᱢ ᱠᱚ ᱫᱚᱦᱚ ᱞᱮᱫᱟ ᱚᱱᱟ ᱛᱩᱢᱵᱩᱱᱤ ᱥᱠᱩᱞ ᱢᱚᱭᱫᱟᱱ ᱨᱮ᱾ ᱟᱫᱚ ᱩᱱ ᱨᱮᱜᱮ ᱵᱩᱡᱷᱟᱹᱣ ᱠᱤᱫᱤᱧᱟ ᱤᱧ ᱫᱚᱧ ᱥᱤᱞᱯᱤ ᱠᱟᱹᱱᱟᱹᱧ ᱥᱮ ᱟᱨ ᱱᱚᱛᱮᱱᱟᱜ ᱛᱤᱱᱟᱹᱜ ᱞᱮᱠᱟ ᱢᱮᱱᱟᱜᱼᱟ᱾ ᱟᱫᱚ ᱩᱱ ᱨᱮᱜᱮᱧ ᱢᱮᱛᱟᱭ ᱠᱟᱱᱟ, ᱥᱮᱨᱮᱧ ᱫᱚ ᱱᱚᱝᱠᱟ ᱫᱚ ᱵᱟᱹᱱᱩᱜᱼᱟ ᱟᱯᱮ ᱥᱮᱫ ᱫᱚ, ᱚᱱᱟ ᱴᱚᱴᱷᱟ ᱫᱚ ᱡᱟᱦᱟᱸ ᱛᱤᱱᱟᱹᱜ ᱯᱮ ᱢᱮᱱ, ᱦᱚᱭᱛᱳ ᱟᱢ ᱫᱚ ᱚᱱᱟ ᱴᱚᱴᱷᱟ ᱨᱮᱱ ᱠᱟᱱᱛᱮᱢ ᱚᱱᱠᱟ ᱞᱮᱠᱟ ᱜᱮ ᱰᱷᱮᱨᱮᱢ ᱚᱱᱠᱟᱭᱮᱫᱟ ᱥᱮ ᱚᱱᱠᱟ ᱜᱮᱢ ᱚᱨᱮᱫ ᱠᱚᱣᱟ, ᱢᱮᱱᱠᱷᱟᱱ ᱱᱚᱛᱮ ᱢᱤᱫᱴᱮᱱ ᱥᱚᱨᱦᱟᱭ, ᱡᱮᱢᱚᱱ ᱥᱚᱨᱦᱟᱭ ᱨᱮ ᱢᱤᱫᱴᱮᱱ ᱠᱩᱲᱤ ᱢᱤᱫᱴᱮᱱ ᱠᱚᱲᱟ ᱩᱱᱠᱤᱱ ᱵᱷᱤᱛᱨᱤ ᱨᱮ ᱫᱩᱯᱩᱞᱟᱹᱲ ᱢᱮᱱᱟᱜ ᱛᱟᱹᱠᱤᱱᱟ᱾ ᱫᱩᱯᱩᱞᱟᱹᱲ ᱢᱮᱱᱟᱜ ᱛᱟᱹᱠᱤᱱ ᱠᱷᱟᱱ ᱩᱱᱠᱤᱱ ᱵᱟᱹᱠᱤᱱ ᱧᱟᱯᱟᱢᱚᱜ ᱠᱟᱱᱟ, ᱵᱟᱹᱠᱤᱱ ᱧᱟᱯᱟᱢ ᱫᱟᱲᱮᱭᱟᱜ ᱠᱟᱱᱟ, ᱥᱚᱨᱦᱟᱭ ᱨᱮᱠᱤᱱ ᱧᱟᱯᱟᱢ ᱠᱟᱱᱟ᱾ ᱜᱚ ᱵᱟᱵᱟ ᱥᱟᱢᱟᱝ ᱨᱮᱠᱤᱱ ᱮᱱᱮᱡ ᱠᱟᱱᱟ ᱠᱤᱱ, ᱫᱩᱨᱟᱹᱝ ᱫᱟᱹᱠᱤᱱ, ᱥᱩᱞᱟᱹᱝ ᱫᱟᱹᱠᱤᱱ᱾ ᱛᱤᱨᱮ ᱛᱟᱞᱟ ᱧᱤᱫᱟᱹ 7:30 ᱥᱟᱱᱟᱢ ᱟᱯᱟ ᱵᱟᱨᱮ ᱠᱚᱠᱚ ᱤᱭᱟᱹᱭᱮᱱᱟ, ᱛᱩᱢᱫᱟᱜ ᱢᱟᱹᱫᱟᱹᱲᱤᱭᱟᱹ ᱱᱟᱪᱚᱱᱤᱭᱟᱹ ᱥᱟᱶ ᱠᱚ ᱩᱰᱩᱝ ᱪᱟᱵᱟᱣ ᱠᱟᱱᱟ, ᱩᱱᱠᱩ ᱠᱚ ᱨᱩᱨᱩ ᱠᱟᱱᱟ, ᱩᱱ ᱡᱚᱠᱷᱮᱡ ᱚᱱᱟ ᱨᱟᱹᱲ ᱦᱚᱸ ᱡᱩᱫᱟᱹ ᱜᱮ ᱦᱩᱭᱩᱜᱼᱟ᱾ ᱩᱱ ᱨᱮᱱᱟᱜ ᱨᱟᱹᱲ ᱦᱚᱸ ᱡᱩᱫᱟᱹ ᱜᱮᱭᱟ᱾ ᱩᱱᱨᱮ ᱩᱱᱤ ᱥᱮᱨᱮᱧ ᱠᱟᱛᱮ ᱦᱚᱸᱧ ᱞᱟᱹᱭ ᱟᱫᱮ ᱛᱟᱦᱮᱱᱟ ᱩᱱᱤ, ᱱᱤᱛ ᱫᱚ ᱜᱚ ᱵᱟᱵᱟ ᱥᱟᱢᱟᱝ ᱨᱮᱞᱮ ᱩᱰᱩᱝᱚᱜ ᱠᱟᱱᱟ, ᱟᱞᱮ ᱫᱚᱞᱮ ᱢᱮᱱᱟ ᱱᱚᱝᱠᱟ, ᱨᱚᱫᱮᱧ ᱢᱮᱥᱮ ᱱᱟᱭ ᱜᱚ ᱱᱟᱹᱠᱤᱡᱤᱧ ᱢᱮ, ᱨᱚᱫᱮᱧ ᱢᱮᱥᱮ ᱱᱟᱭ ᱜᱚ ᱱᱟᱹᱠᱤᱡᱤᱧ ᱢᱮ, ᱠᱩᱞᱦᱤ ᱫᱚ ᱱᱟᱭᱚᱱ ᱥᱩᱱᱮᱱ ᱫᱚ ᱜᱚ ᱱᱟᱭᱚ, ᱠᱩᱞᱦᱤ ᱫᱚᱨᱮ ᱱᱟᱭ ᱜᱚ ᱱᱤᱥᱩᱱᱮᱱ ᱫᱚ᱾ ᱦᱚᱨ ᱵᱟᱲᱮ ᱱᱟᱭ ᱜᱚ ᱵᱟᱵᱮᱱ ᱟᱲᱟᱜ ᱞᱮᱠᱷᱟᱱ, ᱦᱚᱨ ᱵᱟᱲᱮ ᱱᱟᱭ ᱜᱚ ᱵᱟᱵᱮᱱ ᱟᱲᱟᱜ ᱞᱮᱠᱷᱟᱱ, ᱫᱩᱣᱟᱹᱨ ᱨᱮ ᱱᱟᱭ ᱜᱚᱧ ᱠᱮᱧᱪᱮᱨ ᱵᱟᱲᱟᱭᱟ᱾ ᱱᱚᱜᱼᱚ ᱱᱚᱝᱠᱟ ᱩᱱᱤ ᱠᱩᱲᱤ ᱜᱤᱫᱽᱨᱟᱹᱭ ᱢᱮᱱᱮᱫ ᱠᱟᱱᱟ᱾ ᱚᱱᱟ ᱫᱚ ᱩᱱ ᱡᱚᱠᱷᱮᱡ ᱟᱡ ᱜᱚᱜᱚ ᱛᱟᱹᱠᱤᱱ ᱥᱟᱢᱟᱝ ᱨᱮ᱾ ᱡᱚᱠᱷᱚᱱ ᱧᱤᱫᱟᱹ ᱛᱟᱞᱟ ᱧᱤᱫᱟᱹ ᱦᱩᱭᱱᱟ, ᱩᱱ ᱡᱚᱠᱷᱮᱡ ᱨᱮᱱᱟᱜ ᱤᱱᱤ ᱠᱩᱲᱤ ᱜᱤᱫᱽᱨᱟᱹ ᱜᱮ ᱟᱨᱦᱚᱸ ᱡᱩᱫᱟᱹ ᱨᱟᱹᱲ ᱛᱮ ᱢᱮᱱᱮᱫ ᱠᱟᱱᱟ᱾ ᱠᱟᱨᱚᱱ ᱩᱱ ᱡᱚᱠᱷᱮᱡ ᱫᱚ ᱯᱤᱨᱤᱛᱤᱭᱟᱹ ᱨᱟᱹᱲ ᱠᱟᱱ ᱛᱟᱹᱠᱤᱱ᱾ ᱱᱩᱨᱩ ᱵᱩᱴᱟᱹ ᱡᱚᱡᱚ ᱵᱩᱴᱟᱹ ᱧᱩᱛ ᱜᱮ ᱫᱚ ᱧᱮᱞᱚᱜ ᱠᱟᱱ, ᱱᱩᱨᱩ ᱵᱩᱴᱟᱹ ᱡᱚᱡᱚ ᱵᱩᱴᱟᱹ ᱧᱩᱛ ᱜᱮ ᱫᱚ ᱧᱮᱞᱚᱜ, ᱡᱚᱦᱟᱭ ᱢᱟᱹᱨᱤ ᱢᱟᱹᱞᱟᱹᱞᱤ ᱫᱚ ᱛᱚᱯᱟ ᱧᱩᱨᱮᱱ᱾ ᱱᱚᱣᱟ ᱫᱚ ᱩᱱᱠᱤᱱᱟᱜ ᱵᱮᱯᱟᱨ ᱠᱟᱱᱟ, ᱧᱤᱫᱟᱹ᱾ ᱟᱫᱚ ᱪᱮᱫ ᱤᱧ ᱢᱮᱱᱟ ᱵᱟᱹᱵᱩ, ᱱᱤᱛ ᱫᱚ ᱵᱟᱹᱭ ᱵᱟᱹᱭᱛᱮ ᱨᱟᱹᱲ ᱦᱚᱸ ᱵᱟᱹᱲᱤᱡᱚᱜ ᱠᱟᱱᱟ, ᱵᱟᱠᱷᱟᱱ ᱫᱚ ᱟᱨᱦᱚᱸ ᱦᱩᱭ ᱠᱚᱜᱼᱟ, ᱟᱨᱦᱚᱸ ᱦᱩᱭ ᱠᱚᱜᱼᱟ, ᱟᱨᱦᱚᱸ ᱦᱩᱭᱩᱜᱼᱟ᱾ ᱟᱫᱚ ᱤᱧ ᱞᱮᱠᱟᱱ ᱠᱚ ᱟᱨᱦᱚᱸᱧ ᱵᱮᱱᱟᱣᱮᱫ ᱠᱚᱣᱟᱧ, ᱩᱱᱠᱩ ᱟᱨᱦᱚᱸ ᱠᱚ ᱴᱷᱤᱠᱟ ᱦᱟᱸᱜ᱾ ᱮᱠᱫᱚᱢ᱾ ᱟᱫᱚ ᱚᱱᱟᱛᱮ ᱵᱟᱹᱧ ᱟᱫ ᱮᱫ ᱠᱟᱱᱟ᱾ ᱮᱠᱫᱚᱢ ᱥᱟᱹᱨᱤᱜᱮ, ᱱᱚᱜᱼᱚᱭ ᱡᱮᱢ ᱞᱟᱹᱭ ᱠᱮᱫᱟ, ᱤᱧ ᱞᱮᱠᱟᱱ ᱠᱚᱧ ᱵᱮᱱᱟᱣᱮᱫ ᱠᱚᱣᱟ, ᱱᱚᱣᱟ ᱜᱮ ᱟᱞᱮ ᱠᱚ ᱟᱥ ᱛᱟᱦᱮᱱᱟ᱾ ᱟᱞᱮ ᱞᱮ ᱟᱥ ᱞᱮ ᱫᱚᱦᱚᱭᱟ ᱡᱮ ᱟᱢᱟᱜ ᱚᱠᱟ ᱞᱮᱠᱟ ᱠᱟᱹᱨᱫᱷᱟᱹᱱᱤ ᱛᱟᱦᱮᱸ ᱠᱟᱱᱟ ᱥᱮ ᱢᱮᱱᱟᱜ ᱛᱟᱢᱟ, ᱚᱱᱟ ᱡᱟᱭᱡᱩᱜᱽ ᱡᱮᱢᱚᱱ ᱡᱤᱣᱮᱫ ᱛᱟᱦᱮᱱ ᱢᱟ, ᱚᱱᱟ ᱛᱟᱞᱟᱨᱮ ᱟᱢ ᱡᱤᱣᱮᱫ ᱮᱢ ᱛᱟᱦᱮᱱ ᱢᱟ, ᱱᱚᱣᱟ ᱜᱮ ᱟᱞᱮᱭᱟᱜ ᱟᱥ ᱵᱷᱚᱨᱥᱟ ᱛᱟᱦᱮᱱᱟ᱾ ᱟᱨ ᱫᱤᱥᱚᱢ ᱨᱮᱱ ᱦᱚᱲ ᱱᱤᱭᱟᱹ ᱜᱮᱠᱚ ᱟᱥᱚᱜᱼᱟ᱾ ᱥᱟᱹᱨᱤᱜᱮ ᱟᱹᱰᱤ ᱨᱩᱥᱤᱠᱟ ᱦᱚᱲ ᱫᱚ ᱥᱮᱨᱮᱧ ᱜᱮ ᱡᱟᱹᱥᱛᱤ ᱩᱰᱩᱠᱚᱜ ᱛᱟᱠᱚᱣᱟ, ᱨᱚᱲ ᱫᱚ ᱠᱚᱢ ᱜᱮ᱾ ᱚᱱᱟ ᱤᱭᱟᱹᱛᱮ ᱛᱤᱦᱤᱧ ᱡᱟᱦᱟᱸ ᱠᱚ ᱠᱷᱟᱴᱚ ᱢᱟᱪᱷᱟᱛᱮ ᱟᱢᱮᱢ ᱞᱟᱹᱭ ᱠᱮᱫ, ᱥᱟᱹᱨᱤᱜᱮ ᱱᱚᱣᱟ ᱛᱟᱞᱟᱨᱮ ᱟᱹᱰᱤ ᱟᱭᱢᱟ ᱩᱠᱩ ᱫᱟᱱᱟᱝ ᱜᱮ ᱟᱨᱦᱚᱸ ᱯᱟᱥᱮᱡ ᱠᱷᱟᱱ ᱢᱮᱱᱟᱜᱼᱟ ᱟᱢᱟᱜ ᱡᱤᱭᱚᱱ ᱨᱮᱭᱟᱜ ᱠᱟᱛᱷᱟ᱾ ᱪᱮᱫᱟᱜ ᱡᱮ ᱱᱚᱣᱟ ᱨᱮ ᱟᱨᱦᱚᱸ ᱟᱹᱰᱤ ᱟᱭᱢᱟ ᱯᱟᱥᱮᱡ ᱜᱚᱲᱚ ᱜᱚᱯᱚᱲᱚ ᱦᱚᱲ ᱠᱚ ᱛᱟᱦᱮᱸ ᱠᱟᱱᱟ᱾ ᱥᱟᱹᱨᱤᱜᱮ ᱡᱚᱛᱚ ᱫᱚ ᱵᱟᱠᱚ ᱫᱤᱥᱟᱹᱜᱼᱟ ᱡᱚᱛᱚ ᱡᱚᱠᱷᱟᱡ, ᱥᱮ ᱵᱟᱵᱚᱱ ᱧᱩᱢ ᱛᱤᱭᱳᱜ ᱫᱟᱲᱮ ᱟᱠᱚᱣᱟ᱾ ᱮᱱᱛᱮ ᱨᱮᱦᱚᱸ ᱡᱟᱦᱟᱸᱭ ᱠᱚ ᱜᱚᱲᱚ ᱟᱠᱟᱫ ᱢᱮ, ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱡᱮ ᱛᱮᱦᱮᱧ ᱦᱟᱹᱵᱤᱡ ᱟᱢ ᱱᱚᱣᱟᱢ ᱥᱟᱵ ᱫᱚᱦᱚ ᱟᱠᱟᱫ ᱛᱟᱵᱚᱱ, ᱱᱚᱣᱟ ᱞᱟᱹᱜᱤᱫ ᱛᱮᱦᱚᱸ ᱟᱭᱢᱟ ᱟᱭᱢᱟ ᱥᱟᱨᱦᱟᱣ᱾ ᱟᱨ ᱟᱥ ᱛᱟᱦᱮᱱ ᱛᱟᱞᱮᱭᱟ, ᱛᱤᱱᱟᱹᱜ ᱫᱤᱱ ᱟᱢ ᱢᱮᱱᱟᱢᱟ, ᱱᱚᱝᱠᱟ ᱜᱮ ᱪᱮᱫ ᱤᱫᱤᱭᱟᱠᱚ ᱢᱮ, ᱡᱮᱢᱚᱱ ᱩᱱᱠᱩ ᱦᱚᱸᱠᱚ ᱟᱯᱱᱟᱨ ᱫᱟᱲᱮᱭᱟᱜ ᱢᱟ᱾ ᱟᱨ ᱱᱚᱣᱟ ᱱᱤᱛᱟᱜ ᱡᱟᱦᱟᱸ ᱞᱮᱠᱟ ᱵᱚᱫᱚᱞ ᱤᱫᱤᱭᱮᱫ ᱠᱟᱱ, ᱡᱟᱦᱟᱸ ᱫᱚ ᱡᱟᱦᱟᱸ ᱥᱮᱨᱮᱧ ᱨᱮᱫᱚ ᱜᱟᱵᱮ ᱛᱮᱫ ᱥᱮ ᱨᱟᱹᱥᱠᱟᱹ ᱵᱟᱹᱱᱩᱜᱼᱟ, ᱚᱱᱠᱟᱱᱟᱜ ᱵᱟᱝ ᱠᱟᱛᱮ ᱡᱟᱦᱟᱸᱴᱟᱜ ᱨᱮ ᱫᱟᱹᱵᱤ ᱢᱮᱱᱟᱜ, ᱚᱱᱟᱨᱮ ᱡᱮᱢᱚᱱ ᱠᱚ ᱨᱩᱣᱟᱹᱲ ᱦᱤᱡᱩᱜ ᱢᱟ, ᱱᱤᱭᱟᱹ ᱜᱮ ᱟᱥ ᱛᱟᱦᱮᱱᱟ᱾ ᱮᱸᱰᱮᱠᱷᱟᱱ ᱛᱮᱦᱮᱧ ᱫᱚ ᱱᱤᱱᱟᱹᱜ ᱜᱮ, ᱟᱨᱦᱚᱸ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱᱟᱜ ᱜᱟᱞᱢᱟᱨᱟᱣ ᱵᱚᱱ ᱟᱸᱡᱚᱢᱟ᱾ ᱢᱟ ᱮᱸᱰᱮᱠᱷᱟᱱ ᱥᱟᱱᱟᱢ ᱠᱚᱜᱮ ᱡᱚᱦᱟᱨ, ᱢᱟ ᱟᱢ ᱦᱚᱸ ᱡᱚᱦᱟᱨ᱾ ᱡᱚᱦᱟᱨ᱾